ᱦᱟᱺᱰᱤ ᱯᱟᱹᱨᱣᱟᱹ ᱯᱩᱨᱟᱹᱯᱩᱨᱤ ᱵᱚᱱᱫ ᱫᱚᱨᱠᱟᱨ ᱥᱮ ᱵᱟᱝ? ᱵᱟᱠᱷᱟᱡ ᱫᱚ ᱪᱮᱫ? ᱧᱩ ᱠᱟᱛᱮ ᱡᱤᱱᱫᱮᱜᱤ ᱜᱮ ᱵᱮᱨᱵᱟᱫᱚᱜ ᱠᱟᱱ ᱛᱟᱠᱚᱣᱟ, ᱛᱚ ᱟᱭᱳ ᱦᱚᱲ ᱫᱚ ᱟᱞᱮ ᱫᱚ ᱦᱟᱹᱡᱨᱤ ᱠᱟᱹᱢᱤ ᱠᱟᱛᱮ ᱜᱤᱫᱽᱨᱟᱹ ᱞᱮ ᱟᱹᱥᱩᱞ ᱠᱚᱣᱟ᱾ ᱦᱚᱯᱚᱱ ᱠᱚ ᱜᱷᱟᱴᱟᱣ ᱤᱫᱤᱜ ᱠᱟᱱᱟ ᱠᱚ, ᱛᱚ ᱟᱵᱚ ᱫᱚ ᱚᱠᱟ ᱠᱷᱚᱡ ᱥᱚᱝᱥᱟᱨ ᱫᱚ ᱵᱟᱲᱦᱟᱜ? ᱱᱟᱥᱟ ᱢᱩᱠᱛᱤ ᱚᱵᱷᱤᱭᱟᱱ ᱯᱮ ᱪᱟᱞᱟᱣ ᱮᱫᱟ, ᱱᱤᱭᱟᱹ ᱨᱮᱫᱚ ᱟᱵᱚᱨᱮᱱ ᱡᱟᱦᱟᱸ ᱛᱤᱱᱟᱹᱜ ᱜᱮ ᱢᱚᱱᱛᱨᱤ ᱱᱮᱛᱟ ᱠᱚ ᱢᱮᱱᱟᱜ ᱠᱚᱣᱟ ᱥᱮ ᱡᱚᱱ ᱯᱨᱚᱛᱤᱱᱤᱫᱷᱤ ᱠᱚ ᱢᱮᱱᱟᱜ ᱠᱚᱣᱟ, ᱟᱨ ᱱᱩᱠᱩ ᱠᱚᱫᱚ ᱜᱚᱲᱚ ᱠᱚ ᱮᱢᱚᱜ ᱠᱟᱱᱟ ᱥᱮ ᱵᱟᱠᱚ? ᱦᱟᱺᱰᱤ ᱯᱟᱹᱣᱨᱟᱹ ᱫᱚ ᱥᱤᱪᱪᱷᱟ ᱫᱚ ᱵᱟᱭ ᱮᱢᱟᱢᱟ᱾ ᱦᱟᱺᱰᱤ ᱯᱟᱹᱣᱨᱟᱹ ᱫᱚ ᱥᱤᱪᱪᱷᱟᱭ ᱵᱷᱩᱛᱲᱩᱭ ᱛᱟᱢᱟ, ᱦᱟᱛᱟᱝ ᱮ ᱫᱟᱜ ᱛᱟᱢᱟ᱾ ᱱᱟᱥᱟ ᱢᱩᱠᱛᱤ ᱚᱵᱷᱤᱭᱟᱱ ᱨᱮ ᱪᱮᱫ ᱯᱨᱚᱵᱷᱟᱵᱽ ᱯᱟᱲᱟᱜ ᱠᱟᱱ ᱛᱟᱯᱮᱭᱟ ᱱᱤᱭᱟᱹ? ᱯᱨᱚᱵᱷᱟᱵᱽ ᱫᱚ ᱱᱟᱥᱮ ᱱᱟᱥᱮ ᱫᱚ ᱯᱟᱲᱟᱜ ᱞᱮᱠᱟ ᱜᱮᱞᱮ ᱵᱩᱡᱷᱟᱹᱣ ᱮᱫᱟ᱾ ᱟᱪᱪᱷᱟ᱾ ᱯᱨᱚᱵᱷᱟᱵᱽ ᱫᱚ ᱯᱟᱲᱟᱜ ᱞᱮᱠᱟ ᱜᱮᱞᱮ᱾ ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱵᱮᱥ ᱢᱮᱱᱟᱹᱧᱟ, ᱟᱹᱰᱤ ᱱᱟᱯᱟᱭ ᱢᱮᱱᱟᱹᱧᱟ᱾ ᱛᱚ ᱜᱟᱛᱮ ᱠᱚ, ᱛᱮᱦᱮᱧ ᱫᱚ ᱱᱚᱜᱼᱚᱭ ᱫᱷᱟᱱᱵᱟᱫᱽ ᱮᱨᱤᱭᱟ, ᱡᱟᱦᱟᱸ ᱫᱚ ᱯᱩᱨᱵᱤ ᱴᱩᱸᱰᱤ ᱯᱨᱚᱠᱷᱚᱸᱰ ᱯᱟᱲᱟᱜ ᱠᱟᱱᱟ, ᱱᱚᱰᱮ ᱱᱤᱭᱟᱹ ᱟᱛᱳ ᱫᱚ ᱦᱩᱭᱩᱜ ᱠᱟᱱᱟ ᱢᱚᱦᱞᱤᱰᱤ᱾ ᱱᱤᱭᱟᱹ ᱢᱚᱦᱞᱤᱰᱤ ᱟᱛᱳ ᱨᱮᱜᱮ ᱟᱹᱰᱤ ᱜᱟᱱ ᱦᱚᱲ ᱠᱚ ᱡᱟᱨᱣᱟ ᱟᱠᱟᱱ ᱛᱟᱵᱚᱱᱟ, ᱡᱟᱦᱟᱸ ᱫᱚ ᱞᱟᱦᱟ ᱥᱮᱫ ᱪᱮᱛᱟᱱ ᱥᱮᱫ ᱪᱟᱞᱟᱜ ᱞᱟᱹᱜᱤᱫ ᱟᱹᱰᱤ ᱡᱟᱹᱥᱛᱤ ᱥᱟᱯᱱᱟ ᱢᱮᱱᱟᱜ ᱛᱟᱠᱚᱣᱟ, ᱢᱮᱱᱠᱷᱟᱱ ᱞᱟᱦᱟ ᱥᱮᱫ ᱵᱟᱠᱚ ᱥᱮᱱ ᱫᱟᱲᱮᱭᱟᱜ ᱠᱟᱱᱟ᱾ ᱪᱮᱫᱟᱜ ᱥᱮ ᱱᱚᱰᱮ ᱱᱟᱥᱟ ᱨᱮᱭᱟᱜ ᱟᱹᱰᱤ ᱡᱟᱹᱥᱛᱤ ᱵᱮᱵᱚᱦᱟᱨ ᱦᱩᱭᱩᱜ ᱠᱟᱱᱟ᱾ ᱚᱱᱟ ᱤᱭᱟᱹᱛᱮ ᱥᱮ ᱜᱷᱟᱨᱚᱸᱡᱽ ᱨᱮᱭᱟᱜ ᱯᱚᱨᱤᱵᱟᱨ ᱥᱮ ᱵᱚᱭᱦᱟ ᱠᱚ ᱥᱮ ᱜᱤᱫᱽᱨᱟᱹ ᱠᱚ ᱟᱹᱰᱤ ᱜᱟᱱ ᱚᱱᱠᱟ ᱵᱟᱠᱚ ᱯᱟᱲᱦᱟᱣ ᱦᱚᱪᱚ ᱫᱟᱲᱮᱭᱟᱠᱚ ᱠᱟᱱᱟ, ᱡᱟᱦᱟᱸ ᱞᱮᱠᱟ ᱟᱠᱚᱣᱟᱜ ᱢᱚᱱᱮ ᱨᱮ ᱢᱮᱱᱟᱜ ᱛᱟᱠᱚᱣᱟ ᱚᱱᱠᱟ᱾ ᱛᱚ ᱱᱚᱰᱮ ᱟᱹᱰᱤ ᱜᱟᱱ ᱦᱚᱲ ᱠᱚ ᱡᱟᱨᱣᱟ ᱟᱠᱟᱱ ᱛᱟᱵᱚᱱᱟ᱾ ᱟᱨ ᱱᱩᱠᱩ ᱠᱚᱜᱮ ᱵᱚᱱ ᱠᱩᱞᱤ ᱠᱚᱣᱟ ᱡᱮ ᱱᱚᱰᱮ ᱫᱚ ᱪᱮᱫ ᱞᱟᱹᱜᱤᱫ ᱠᱚ ᱡᱟᱨᱣᱟ ᱟᱠᱟᱱᱟ᱾ ᱛᱚ ᱡᱚᱦᱟᱨ ᱜᱮ ᱦᱳ, ᱟᱵᱮᱱᱟᱜ ᱯᱚᱨᱤᱪᱚᱭ ᱯᱟᱹᱦᱤᱞ ᱵᱮᱱ ᱞᱟᱹᱭᱟ᱾ ᱤᱧ ᱫᱚ ᱥᱚᱱᱚᱛ ᱥᱟᱱᱛᱟᱞ ᱥᱚᱢᱟᱡᱽ ᱯᱩᱨᱵᱤ ᱴᱩᱸᱰᱤ ᱯᱨᱚᱠᱷᱚᱸᱰ ᱚᱫᱷᱭᱚᱠᱥ, ᱧᱩᱛᱩᱢ ᱫᱚ ᱥᱚᱱᱫᱤᱯ ᱦᱟᱸᱥᱫᱟ᱾ ᱟᱨ ᱱᱚᱰᱮ ᱫᱚ ᱱᱤᱭᱟᱹ ᱱᱟᱥᱟ ᱢᱩᱠᱛᱤ ᱚᱵᱷᱤᱭᱟᱱ ᱫᱚ ᱛᱤᱥ ᱠᱷᱚᱡ ᱯᱮ ᱮᱦᱚᱵ ᱠᱟᱫᱟ ᱟᱯᱮ ᱫᱚ? ᱱᱟᱥᱟ ᱢᱩᱠᱛᱤ ᱚᱵᱷᱤᱭᱟᱱ ᱫᱚ ᱟᱞᱮ ᱯᱩᱨᱵᱤ ᱴᱩᱸᱰᱤ ᱨᱮ ᱞᱟᱜᱽᱵᱷᱟᱜᱽ 1.5 ᱥᱟᱞ ᱠᱷᱚᱱ ᱞᱮ ᱪᱟᱹᱞᱩᱭᱮᱫᱟ᱾ 1.5 ᱥᱟᱞ ᱠᱷᱚᱱ ᱞᱮ ᱪᱟᱹᱞᱩᱭᱮᱫᱟ᱾ ᱧᱮᱞ ᱫᱟᱞᱮ ᱱᱟᱥᱟ ᱨᱮᱭᱟᱜ ᱯᱨᱚᱵᱷᱟᱣ ᱟᱵᱚ ᱥᱚᱢᱟᱡᱽ ᱨᱮ ᱟᱹᱰᱤ ᱡᱟᱹᱥᱛᱤ ᱯᱟᱲᱟᱜ ᱠᱟᱱᱟ᱾ ᱚᱱᱟ ᱤᱭᱟᱹᱛᱮ ᱱᱟᱥᱟ ᱢᱩᱠᱛᱤ ᱚᱵᱷᱤᱭᱟᱱ ᱪᱟᱹᱞᱩ ᱵᱚᱦᱩᱛ ᱡᱟᱹᱨᱩᱨᱤ ᱞᱮ ᱵᱩᱡᱷᱟᱹᱣ ᱠᱮᱫᱟ᱾ ᱟᱨ ᱱᱟᱥᱟ ᱢᱩᱠᱛᱤ ᱚᱵᱷᱤᱭᱟᱱ ᱫᱚ ᱱᱚᱣᱟ ᱤᱭᱟᱹ ᱪᱟᱹᱞᱩ ᱞᱮ ᱪᱷᱩᱴᱟᱹᱣ ᱠᱟᱱᱟ ᱡᱮ ᱱᱤᱛᱚᱜ ᱥᱚᱢᱟᱡᱽ ᱨᱮ ᱦᱟᱨᱟ ᱜᱚᱫᱚᱜ ᱡᱩᱣᱟᱹᱱ ᱜᱤᱫᱽᱨᱟᱹ ᱠᱚ ᱚᱞᱚᱜ ᱯᱟᱲᱦᱟᱣ ᱵᱟᱹᱜᱤ ᱠᱟᱛᱮ ᱱᱤᱛᱚᱜ ᱱᱟᱥᱟ ᱥᱮᱫ ᱠᱚ ᱠᱚᱱᱵᱷᱟᱨᱴᱚᱜ ᱠᱟᱱᱟ, ᱱᱟᱥᱟ ᱥᱮᱫ ᱠᱚ ᱰᱟᱭᱵᱷᱟᱨᱴᱚᱜ ᱠᱟᱱᱟ ᱠᱚ, ᱱᱟᱥᱟ ᱠᱚ ᱩᱯᱭᱳᱜᱽ ᱮᱫᱟ᱾ ᱮᱱᱠᱷᱟᱱ ᱩᱱᱠᱩ ᱟᱠᱚᱣᱟᱜ ᱡᱟᱦᱟᱸ ᱢᱤᱥᱚᱱ ᱠᱟᱱ ᱛᱟᱠᱚᱣᱟ, ᱢᱚᱠᱥᱚᱫ ᱠᱟᱱ ᱛᱟᱠᱚᱣᱟ, ᱚᱞᱚᱜ ᱯᱟᱲᱦᱟᱣ ᱠᱟᱛᱮ ᱞᱟᱦᱟ ᱥᱮᱫ ᱡᱮᱢᱚᱱ ᱩᱱᱠᱩ ᱚᱞᱚᱜ ᱯᱟᱲᱦᱟᱣ ᱠᱟᱛᱮ ᱩᱱᱠᱩ ᱱᱚᱠᱨᱤ ᱪᱟᱹᱠᱨᱤ ᱥᱮ ᱥᱚᱢᱟᱡᱽ ᱨᱮ ᱟᱪᱪᱷᱟ ᱡᱟᱭᱜᱟ ᱠᱚ ᱩᱱᱠᱩ ᱠᱚ ᱦᱟᱢᱮᱴ ᱞᱟᱹᱜᱤᱫ ᱠᱚ ᱠᱩᱨᱩᱢᱩᱴᱩᱭᱟ, ᱚᱱᱠᱟ ᱫᱚ ᱵᱟᱝ᱾ ᱱᱤᱛᱚᱜ ᱱᱟᱥᱟ ᱨᱮ ᱩᱱᱠᱩ ᱠᱚ ᱞᱤᱯᱛ ᱠᱚ ᱛᱟᱦᱮᱱ ᱠᱟᱱᱟ᱾ ᱚᱱᱟ ᱤᱭᱟᱹᱛᱮ ᱟᱞᱮ ᱫᱚ ᱱᱤᱛᱚᱜ ᱫᱚ ᱯᱩᱨᱟᱹ ᱡᱳᱨᱥᱳᱨ ᱠᱟᱛᱮ ᱱᱤᱛᱚᱜ ᱫᱚ ᱟᱛᱳ ᱟᱛᱳ ᱪᱟᱞᱟᱣ ᱠᱟᱛᱮ ᱱᱚᱣᱟ ᱱᱟᱥᱟ ᱢᱩᱠᱛᱤ ᱚᱵᱷᱤᱭᱟᱱ ᱞᱮ ᱪᱟᱹᱞᱩᱭᱮᱫᱟ᱾ ᱟᱨ ᱟᱱᱮ ᱣᱟᱞᱟ ᱥᱚᱢᱚᱭ ᱨᱮ ᱵᱟᱲᱮ ᱯᱟᱭᱢᱟᱱᱮ ᱛᱮ ᱱᱚᱣᱟ ᱱᱟᱥᱟ ᱠᱮ ᱠᱷᱤᱞᱟᱯ ᱟᱞᱮ ᱚᱵᱷᱤᱭᱟᱱ ᱢᱤᱫᱴᱮᱡ ᱞᱮ ᱪᱟᱹᱞᱩᱭᱟ᱾ ᱟᱪᱪᱷᱟ, ᱟᱨ ᱱᱤᱭᱟᱹ ᱡᱟᱦᱟᱸ ᱟᱯᱮ ᱱᱟᱥᱟ ᱢᱩᱠᱛᱤ ᱚᱵᱷᱤᱭᱟᱱ ᱯᱮ ᱪᱟᱞᱟᱣ ᱮᱫᱟ, ᱱᱤᱭᱟᱹ ᱨᱮᱫᱚ ᱟᱵᱚᱨᱮᱱ ᱡᱟᱦᱟᱸ ᱛᱤᱱᱟᱹᱜ ᱜᱮ ᱢᱚᱱᱛᱨᱤ ᱱᱮᱛᱟ ᱠᱚ ᱢᱮᱱᱟᱜ ᱠᱚᱣᱟ ᱥᱮ ᱡᱚᱱ ᱯᱨᱚᱛᱤᱱᱤᱫᱷᱤ ᱠᱚ ᱢᱮᱱᱟᱜ ᱠᱚᱣᱟ, ᱟᱨ ᱱᱩᱠᱩ ᱠᱚᱫᱚ ᱜᱚᱲᱚ ᱠᱚ ᱮᱢᱚᱜ ᱠᱟᱱᱟ ᱥᱮ ᱵᱟᱠᱚ ᱮᱢᱚᱜ ᱠᱟᱱᱟ? ᱱᱮᱛᱟ ᱢᱚᱱᱛᱨᱤᱭᱟᱜ ᱡᱟᱦᱟᱸ ᱛᱟᱠ ᱠᱟᱛᱷᱟ ᱠᱟᱱᱟ, ᱱᱮᱛᱟ ᱢᱚᱱᱛᱨᱤ ᱫᱚ ᱱᱚᱣᱟ ᱠᱚ ᱱᱟᱥᱟ ᱵᱟᱨᱮ ᱛᱮᱫᱚ ᱵᱟᱠᱚ ᱨᱚᱲᱟ᱾ ᱵᱟᱹᱲᱤᱡ ᱡᱤᱱᱤᱥ ᱡᱟᱦᱟᱸ ᱦᱩᱭᱩᱜ ᱠᱟᱱᱟ, ᱚᱱᱟ ᱵᱟᱨᱮ ᱛᱮᱫᱚ ᱩᱱᱠᱩ ᱫᱚ ᱵᱟᱠᱚ ᱨᱚᱲᱟ᱾ ᱪᱮᱫᱟᱜ ᱵᱟᱠᱚ ᱨᱚᱲᱟ? ᱩᱱᱠᱩ ᱠᱚ ᱢᱮᱱᱟ ᱠᱤ ᱟᱞᱮ ᱡᱩᱫᱤ ᱱᱟᱥᱟ ᱠᱮ ᱠᱷᱤᱞᱟᱯ ᱞᱮ ᱨᱚᱲᱟ, ᱛᱚ ᱵᱷᱳᱴ ᱵᱟᱞᱮ ᱧᱟᱢᱟ᱾ ᱩᱱᱠᱩ ᱛᱤᱱᱟᱹᱜ ᱱᱮᱛᱟ ᱢᱮᱱᱟᱜ ᱠᱚᱣᱟ ᱥᱮ, ᱱᱩᱠᱩ ᱮᱠᱮᱱ ᱵᱷᱳᱴ ᱪᱚᱞᱛᱮ ᱛᱮ ᱡᱤᱣᱮᱫ ᱢᱮᱱᱟᱜ ᱠᱚᱣᱟ᱾ ᱟᱨ ᱵᱷᱳᱴ ᱩᱱᱠᱩ ᱦᱟᱛᱟᱣ ᱠᱟᱛᱮ ᱡᱟᱦᱟᱸ ᱞᱮᱠᱟ ᱠᱟᱛᱮ ᱜᱮ ᱢᱩᱨᱜᱟ ᱫᱟᱨᱩ ᱮᱢ ᱠᱟᱛᱮ ᱜᱮ ᱩᱱᱠᱩ ᱢᱟ ᱵᱷᱳᱴ ᱠᱚ ᱦᱟᱛᱟᱣᱮᱫ ᱠᱟᱱ᱾ ᱢᱩᱨᱜᱟ ᱫᱟᱨᱩ ᱮᱢ ᱠᱟᱛᱮ ᱜᱮ ᱵᱷᱳᱴ ᱦᱟᱛᱟᱣ ᱠᱟᱛᱮ ᱩᱱᱠᱩ ᱜᱮ ᱠᱩᱨᱥᱤ ᱨᱮ ᱫᱩᱲᱩᱵ ᱮᱱ ᱥᱮ ᱯᱷᱤᱨ ᱡᱟᱱᱛᱟ ᱫᱚᱠᱚ ᱦᱤᱲᱤᱧᱮᱫ ᱠᱚᱣᱟ᱾ ᱴᱷᱤᱠ ᱜᱮᱭᱟ? ᱛᱚ ᱚᱱᱟ ᱤᱭᱟᱹᱛᱮ ᱱᱮᱛᱟ ᱢᱚᱱᱛᱨᱤ ᱫᱚ ᱟᱞᱚᱯᱮ ᱟᱥᱟᱜ ᱛᱟᱵᱚᱱᱟ ᱡᱮ ᱢᱮᱱᱛᱮ ᱱᱩᱠᱩ ᱫᱚ ᱡᱟᱦᱟᱸ ᱱᱟᱥᱟ ᱢᱩᱠᱛᱤ ᱚᱵᱷᱤᱭᱟᱱ ᱥᱮ ᱥᱟᱢᱟᱡᱤᱠ ᱵᱩᱨᱟᱭ ᱵᱟᱨᱮᱛᱮ ᱡᱟᱦᱟᱱᱟᱜ ᱢᱤᱫᱴᱮᱱ ᱠᱟᱛᱷᱟ ᱠᱚ ᱨᱚᱲᱟ ᱢᱮᱱᱛᱮ, ᱱᱩᱠᱩ ᱫᱚ ᱠᱟᱹᱵᱷᱤ ᱠᱚ ᱵᱟᱠᱚ ᱨᱚᱲᱟ᱾ ᱱᱚᱣᱟ ᱞᱟᱹᱜᱤᱫ ᱛᱮᱫᱚ ᱟᱵᱚ ᱥᱟᱱᱛᱟᱲ ᱟᱹᱫᱤᱵᱟᱹᱥᱤ ᱟᱯᱱᱟᱨ ᱛᱮᱜᱮ ᱟᱣᱟᱡᱽ ᱩᱴᱷᱟᱹᱣ ᱦᱩᱭᱩᱜᱼᱟ, ᱟᱨ ᱟᱯᱱᱟᱨ ᱛᱮ ᱟᱣᱟᱡᱽ ᱩᱴᱷᱟᱹᱣ ᱠᱟᱛᱮ ᱟᱵᱚ ᱱᱚᱣᱟ ᱠᱚ ᱟᱵᱚᱣᱟᱜ ᱟᱹᱫᱤᱵᱟᱹᱥᱤ ᱥᱚᱢᱟᱡᱽ ᱟᱯᱱᱟᱨ ᱛᱮ ᱱᱮᱭᱟᱭ ᱫᱤᱞᱟᱣ ᱦᱩᱭᱩᱜ ᱛᱟᱵᱚᱱᱟ᱾ ᱱᱮᱛᱟ ᱟᱨ ᱢᱚᱱᱛᱨᱤ ᱡᱟᱦᱟᱸ ᱛᱤᱱᱟᱹᱜ ᱜᱮ ᱜᱷᱚᱴᱱᱟ ᱦᱩᱭᱩᱜ ᱠᱟᱱᱟ, ᱯᱩᱨᱤ ᱴᱩᱸᱰᱤ ᱨᱮ ᱛᱤᱱᱟᱹᱜ ᱢᱟᱨᱟᱝ ᱢᱟᱨᱟᱝ ᱜᱷᱚᱴᱱᱟ ᱦᱩᱭᱱᱟ, ᱢᱮᱱᱠᱷᱟᱱ ᱚᱠᱚᱭᱴᱟᱜ ᱱᱮᱛᱟ ᱦᱚᱸ ᱵᱟᱠᱚ ᱥᱟᱯᱳᱨᱴ ᱞᱮᱫᱟ᱾ ᱥᱚᱢᱟᱡᱽ ᱨᱮᱱᱟᱜ ᱦᱚᱲ ᱥᱚᱢᱟᱡᱽ ᱨᱮᱱ ᱟᱯᱱᱟᱨ ᱛᱮ ᱱᱮᱭᱟᱭ ᱞᱟᱹᱜᱤᱫ ᱛᱮ ᱯᱩᱨᱟᱹ ᱡᱚᱵᱚᱨᱡᱚᱥᱛ ᱛᱟᱹᱨᱤᱠᱟ ᱛᱮ ᱡᱩᱞᱩᱥ ᱤᱭᱟᱹ ᱠᱟᱛᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱛᱮ ᱥᱚᱢᱟᱡᱽ ᱨᱮᱱ ᱟᱵᱚ ᱦᱚᱲ ᱜᱮᱵᱚᱱ ᱛᱤᱸᱜᱩ ᱞᱮᱱᱟ, ᱢᱮᱱᱠᱷᱟᱱ ᱚᱠᱚᱭᱴᱟᱜ ᱱᱮᱛᱟ ᱦᱚᱸ ᱱᱚᱣᱟ ᱞᱟᱹᱜᱤᱫ ᱛᱮ ᱵᱟᱠᱚ ᱛᱤᱸᱜᱩᱱ ᱠᱟᱱᱟ᱾ ᱛᱚ ᱚᱱᱟ ᱤᱭᱟᱹᱛᱮ ᱱᱮᱛᱟᱣᱟᱜ ᱫᱚ ᱠᱳᱭ ᱵᱷᱟᱜᱤᱫᱟᱨᱤ ᱱᱚᱣᱟ ᱨᱮᱫᱚ ᱵᱟᱹᱱᱩᱜ ᱛᱟᱠᱚᱣᱟ᱾ ᱩᱱᱠᱩ ᱫᱚ ᱥᱤᱨᱯ ᱟᱨ ᱥᱤᱨᱯ ᱵᱷᱳᱴ ᱪᱟᱦᱤᱭᱮ, ᱟᱨ ᱪᱮᱫ ᱦᱚᱸ ᱵᱟᱝ ᱫᱚᱨᱠᱟᱨ ᱠᱚ ᱠᱟᱱᱟ᱾ ᱟᱨ ᱱᱤᱛᱚᱜ ᱧᱮᱞᱚᱜ ᱠᱟᱱᱟ ᱡᱟᱦᱟᱸ ᱫᱚ ᱟᱹᱰᱤᱜᱟᱱ ᱚᱱᱠᱟ ᱟᱵᱚ ᱮᱨᱤᱭᱟ ᱠᱚᱨᱮ ᱦᱚᱸ ᱥᱮ ᱴᱟᱣᱩᱱ ᱮᱨᱤᱭᱟ ᱠᱚᱨᱮ ᱦᱚᱸ ᱵᱤᱫᱮᱥᱤ ᱥᱟᱨᱟᱵ ᱫᱚᱠᱟᱱ ᱨᱮᱭᱟᱜ ᱚᱱᱠᱟ ᱟᱹᱰᱤᱜᱟᱱ ᱫᱚᱠᱟᱱ ᱠᱚ ᱠᱷᱩᱞᱟᱹᱣ ᱠᱟᱫᱟ, ᱢᱮᱱᱠᱷᱟᱱ ᱟᱯᱮ ᱱᱤᱭᱟᱹ ᱱᱟᱥᱟ ᱢᱩᱠᱛᱤ ᱚᱵᱷᱤᱭᱟᱱ ᱨᱮ ᱟᱹᱰᱤ ᱡᱟᱹᱥᱛᱤ ᱡᱳᱨᱥᱳᱨ ᱯᱮ ᱞᱟᱜᱟᱣ ᱠᱟᱫᱟ᱾ ᱱᱤᱭᱟᱹ ᱫᱚ ᱪᱮᱫ ᱚᱱᱠᱟ ᱢᱚᱠᱥᱚᱫ ᱢᱮᱱᱟᱜ ᱛᱟᱯᱮᱭᱟ? ᱢᱚᱠᱥᱚᱫ ᱫᱚ ᱱᱚᱝᱠᱟ ᱠᱟᱱᱟ ᱠᱤ ᱵᱤᱫᱮᱥᱤ ᱥᱟᱨᱟᱵ ᱫᱚ ᱩᱱᱠᱩ ᱫᱚ ᱜᱚᱨᱢᱮᱱᱴ ᱮ ᱮᱢᱟ ᱠᱚ ᱠᱟᱱᱟ ᱞᱟᱭᱥᱮᱱᱥ ᱵᱮᱱᱟᱣ ᱠᱟᱛᱮ ᱩᱱᱠᱩ ᱫᱚᱠᱚ ᱠᱷᱩᱞᱟᱹᱣ, ᱩᱱᱠᱩ ᱚᱱᱟ ᱨᱮᱦᱚᱸ ᱠᱨᱟᱭᱴᱮᱨᱤᱭᱟ ᱢᱮᱱᱟᱜᱼᱟ ᱡᱮ ᱢᱮᱱ ᱡᱟᱦᱟᱸᱴᱟᱜ ᱢᱚᱛᱞᱚᱵ ᱱᱮᱥᱱᱟᱞ ᱦᱟᱭᱣᱮ ᱠᱷᱚᱱ 500 ᱢᱤᱴᱟᱨ ᱫᱩᱨᱤ ᱯᱟᱨ ᱨᱮᱠᱚ ᱡᱷᱤᱡ ᱮᱫᱟ᱾ ᱚᱱᱟ ᱠᱚᱫᱚ ᱜᱚᱨᱢᱮᱱᱴ ᱤᱭᱟᱹ ᱛᱮᱠᱚ ᱠᱚᱨᱟᱣ ᱮᱫᱟ, ᱚᱱᱟ ᱫᱚ ᱢᱤᱫᱴᱮᱱ ᱫᱟᱭᱨᱟ ᱢᱮᱱᱟᱜᱼᱟ, ᱟᱨ ᱫᱟᱭᱨᱟ ᱠᱮ ᱟᱱᱫᱟᱨ ᱩᱱᱠᱩ ᱫᱚᱠᱚ ᱢᱤᱫᱴᱮᱱ ᱠᱚ ᱠᱚᱨᱟᱣᱮᱫ ᱠᱟᱱᱟ᱾ ᱛᱚ ᱚᱱᱟ ᱵᱟᱠᱷᱨᱟ ᱛᱮᱫᱚ ᱵᱤᱥᱮᱥ ᱡᱟᱦᱟᱱᱟᱜ ᱫᱚ ᱵᱟᱞᱮ ᱢᱮᱱᱫᱟ, ᱢᱮᱱᱫᱟᱞᱮ ᱡᱮ ᱟᱵᱚ ᱱᱤᱛᱚᱜ ᱡᱟᱦᱟᱸ ᱯᱷᱩᱴᱵᱚᱞ ᱠᱷᱮᱞ ᱴᱟᱺᱰᱤ ᱨᱮ, ᱢᱮᱞᱟ ᱨᱮ, ᱡᱟᱛᱨᱟ ᱨᱮ, ᱦᱟᱹᱴᱤᱭᱟᱹ ᱨᱮ, ᱟᱨ ᱱᱚᱜᱼᱚ ᱱᱚᱣᱟ ᱠᱚᱨᱮ ᱡᱟ ᱟᱱᱱᱮᱥᱮᱥᱟᱨᱤ ᱢᱤᱫᱴᱮᱱ ᱦᱚᱲ ᱮᱠᱫᱚᱢ ᱯᱩᱨᱟᱹ ᱵᱟᱲᱮ ᱯᱟᱭᱢᱟᱱᱮ ᱛᱮᱠᱚ ᱟᱹᱠᱷᱨᱤᱧᱮᱫ ᱠᱟᱱᱟ᱾ ᱯᱷᱩᱴᱵᱚᱞ ᱠᱷᱮᱞ ᱴᱟᱺᱰᱤ ᱨᱮᱢ ᱧᱮᱞ ᱠᱚᱣᱟ, ᱯᱷᱩᱴᱵᱚᱞ ᱠᱷᱮᱞ ᱱᱚᱰᱮ ᱠᱚ ᱠᱷᱮᱞᱳᱜ ᱠᱟᱱᱟ, ᱯᱷᱩᱴᱵᱚᱞ ᱠᱷᱮᱞ ᱛᱤᱱᱟᱹᱜ ᱵᱟᱠᱚ ᱧᱮᱞᱮᱫ ᱠᱚᱣᱟ, ᱩᱱᱟᱹᱜ ᱵᱟᱜᱟᱞ ᱨᱮ ᱦᱟᱺᱰᱤ ᱯᱟᱹᱣᱨᱟᱹ ᱧᱩ ᱠᱟᱛᱮ ᱩᱱᱠᱩ ᱮᱠᱫᱚᱢ ᱧᱮᱞ ᱠᱚᱣᱟᱢ ᱯᱩᱨᱟᱹ ᱡᱚᱵᱚᱨᱡᱚᱥᱛ ᱛᱟᱹᱨᱤᱠᱮ ᱛᱮ ᱩᱱᱠᱩ ᱠᱚ ᱧᱩᱭᱮᱫᱟ ᱟᱨ ᱠᱚ ᱡᱚᱢ ᱮᱫᱟ᱾ ᱟᱨ ᱱᱚᱜᱼᱚ ᱱᱚᱝᱠᱟ ᱠᱟᱛᱮ ᱦᱟᱺᱰᱤ ᱯᱟᱹᱣᱨᱟᱹ ᱠᱚ ᱧᱩᱭᱮᱫᱟ ᱟᱨ ᱨᱟᱥᱛᱟ ᱜᱷᱟᱴ ᱨᱮ ᱛᱤᱱᱟᱹᱜ ᱫᱩᱨᱜᱷᱚᱴᱚᱱᱟ ᱦᱩᱭᱩᱜ ᱠᱟᱱᱟ, ᱱᱚᱜᱼᱚ ᱱᱚᱣᱟ ᱠᱚᱫᱚ ᱵᱚᱦᱩᱛ ᱵᱟᱹᱲᱤᱡ ᱡᱤᱱᱤᱥ ᱦᱩᱭᱩᱜ ᱠᱟᱱᱟ᱾ ᱚᱱᱟ ᱤᱭᱟᱹ ᱛᱮᱜᱮ ᱟᱞᱮ ᱫᱚ ᱱᱤᱛᱚᱜ ᱫᱚ ᱯᱩᱨᱟᱹ ᱡᱳᱨᱥᱳᱨ ᱠᱮ ᱥᱟᱛᱷ ᱚᱵᱷᱤᱭᱟᱱ ᱞᱮ ᱪᱟᱹᱞᱩᱭᱮᱫ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱢᱚᱡᱽ ᱠᱟᱛᱷᱟ ᱵᱮᱱ ᱞᱟᱹᱭ ᱥᱚᱫᱚᱨ ᱠᱮᱫᱟ᱾ ᱛᱚ ᱯᱟᱹᱦᱤᱞ ᱟᱵᱮᱱᱟᱜ ᱯᱚᱨᱤᱪᱚᱭ ᱵᱮᱱ ᱞᱟᱹᱭᱟ᱾ ᱦᱮᱸ᱾ ᱤᱧ ᱫᱚ ᱢᱤᱱ ᱥᱟᱵ ᱦᱮᱢᱵᱨᱚᱢ, ᱚᱲᱟᱜ ᱟᱹᱛᱩ ᱫᱚ ᱨᱩᱯᱟᱱ, ᱴᱚᱞᱟ ᱛᱤᱞᱟᱹᱭᱵᱟᱹᱫᱽ᱾ ᱤᱧ ᱫᱚ ᱯᱷᱚᱨᱮᱥᱴ ᱚᱯᱷᱤᱥᱟᱨ ᱠᱷᱚᱱ ᱨᱤᱴᱟᱭᱟᱨᱢᱮᱱᱴ ᱠᱟᱹᱱᱟᱹᱧ᱾ ᱱᱟᱥᱟ ᱢᱩᱠᱛᱤ ᱚᱵᱷᱤᱭᱟᱱ ᱫᱚ ᱪᱮᱫ ᱠᱷᱟᱹᱛᱤᱨ ᱯᱮ ᱪᱟᱞᱟᱣ ᱮᱫᱟ? ᱱᱟᱥᱟ ᱞᱟᱦᱟᱨᱮ ᱥᱚᱱᱚᱛ ᱥᱟᱱᱛᱟᱲ ᱥᱚᱢᱟᱡᱽ ᱥᱤᱵᱩ ᱥᱚᱨᱮᱱ, ᱱᱤᱛᱚᱜ ᱵᱟᱹᱱᱩᱜ ᱜᱮᱭᱟ, ᱥᱚᱲᱚᱠᱯᱩᱨᱤᱭᱮᱱᱟ, ᱩᱱᱤ ᱦᱚᱸ ᱱᱟᱥᱟ ᱢᱩᱠᱛᱤ ᱚᱵᱷᱤᱭᱟᱱᱮ ᱪᱟᱞᱟᱣ ᱞᱮᱫᱟ᱾ ᱤᱱᱟᱹ ᱠᱟᱛᱮ ᱡᱷᱟᱲᱠᱷᱚᱸᱰ ᱨᱮᱵᱚᱱ ᱧᱟᱢ ᱠᱮᱫ ᱠᱷᱟᱱ ᱱᱚᱣᱟ ᱟᱨᱦᱚᱸ ᱰᱷᱮᱨ ᱮᱱᱟ᱾ ᱩᱱ ᱥᱚᱢᱚᱭ ᱫᱚ ᱠᱩᱪ ᱚᱝᱠᱩᱥ ᱞᱟᱜᱟᱣ ᱞᱮᱱᱟ᱾ ᱤᱥᱠᱮ ᱵᱟᱫ ᱵᱤᱪ ᱨᱮ ᱞᱩᱯᱛ ᱮᱱᱟ᱾ ᱞᱩᱯᱛ ᱠᱮ ᱵᱟᱫ ᱥᱚᱱᱫᱤᱯ ᱦᱟᱸᱥᱫᱟ ᱵᱟᱵᱩᱭ ᱢᱮᱱ ᱠᱮᱫᱟ, ᱵᱟᱝ, ᱯᱷᱩᱴᱵᱚᱞ ᱜᱨᱟᱣᱩᱱᱰ ᱴᱟᱺᱰᱤ ᱨᱮ ᱜᱚᱜᱚ ᱠᱚ ᱦᱚᱲ ᱠᱚ ᱤᱫᱤᱭᱮᱫᱟ ᱦᱟᱺᱰᱤ ᱯᱟᱹᱣᱨᱟᱹ, ᱟᱨ ᱠᱟᱹᱴᱤᱡ ᱠᱟᱹᱴᱤᱡ ᱜᱤᱫᱽᱨᱟᱹ ᱠᱚ ᱯᱷᱩᱴᱵᱚᱞ ᱴᱟᱺᱰᱤ ᱨᱮ ᱠᱤᱱᱟᱨᱮ ᱨᱮᱠᱚ ᱧᱩᱭᱮᱫᱟ᱾ ᱱᱚᱣᱟ ᱫᱚ ᱵᱚᱦᱩᱛ ᱵᱟᱲᱟ ᱚᱛᱛᱟᱪᱟᱨ ᱦᱩᱭᱩᱜ ᱠᱟᱱᱟ᱾ ᱟᱨ ᱠᱟᱹᱴᱤᱡ ᱜᱤᱫᱽᱨᱟᱹ ᱡᱩᱫᱤ ᱠᱟᱹᱴᱤᱡ ᱨᱮ ᱦᱟᱺᱰᱤ ᱧᱩ ᱠᱮᱫᱟ, ᱩᱱᱤᱭᱟᱜ ᱡᱤᱵᱚᱱ ᱫᱚ ᱵᱮᱨᱵᱟᱫ ᱩᱛᱟᱹᱨᱚᱜ ᱠᱟᱱ ᱛᱟᱭᱟ ᱱᱟᱥᱟ ᱛᱮ᱾ ᱛᱚ ᱱᱚᱣᱟ ᱤᱭᱟᱹᱛᱮ 1.5 ᱥᱟᱞ ᱯᱟᱦᱞᱮ 24 ᱠᱷᱚᱱ ᱞᱮ ᱮᱦᱚᱵ ᱟᱠᱟᱫᱟ᱾ ᱞᱟᱦᱟ ᱫᱚ ᱦᱟᱸᱰᱮ ᱨᱟᱢᱠᱟᱹᱱᱟᱹᱞᱤ ᱥᱠᱩᱞ ᱢᱚᱭᱫᱟᱱ ᱞᱮ ᱤᱭᱟᱹᱜ ᱠᱟᱱ ᱛᱟᱦᱮᱸᱫ᱾ ᱚᱸᱰᱮ ᱡᱟᱨᱣᱟ ᱡᱟᱨᱣᱟ ᱢᱟᱹᱡᱷᱤ ᱯᱟᱨᱟᱱᱤᱠ, ᱱᱟᱭᱠᱮ ᱠᱚ ᱡᱟᱨᱣᱟ ᱠᱟᱛᱮᱱ ᱞᱟᱦᱟ ᱫᱚᱞᱮ ᱡᱟᱨᱣᱟᱭᱮᱱᱟ, ᱛᱟᱭᱚᱢ ᱛᱮᱫᱚ ᱞᱮ ᱞᱩᱯ ᱤᱫᱤᱜ ᱠᱟᱱᱟ᱾ ᱛᱚ ᱢᱮᱱᱫᱟ, ᱵᱟᱝ, ᱟᱛᱳ ᱟᱛᱳ ᱵᱚᱱ ᱪᱟᱞᱟᱜᱼᱟ᱾ ᱟᱨ ᱡᱟᱵ ᱛᱟᱠ ᱟᱵᱚ ᱱᱟᱥᱟ ᱢᱩᱠᱛᱤ, ᱱᱟᱥᱟ ᱵᱟᱵᱚᱱ ᱵᱚᱱᱫ ᱮᱫᱟ, ᱛᱚ ᱛᱟᱵ ᱛᱟᱠ ᱟᱵᱚᱣᱟᱜ ᱥᱚᱢᱟᱡᱽ ᱞᱟᱦᱟ ᱥᱮᱫ ᱵᱟᱝ ᱵᱟᱲᱦᱟᱜ ᱛᱟᱵᱚᱱᱟ᱾ ᱪᱮᱫᱟᱜ ᱡᱮ ᱥᱤᱪᱪᱷᱟ ᱥᱮᱫ ᱫᱷᱮᱭᱟᱱ ᱵᱟᱝ ᱪᱟᱞᱟᱜ ᱠᱟᱱᱟ᱾ ᱦᱟᱺᱰᱤ ᱯᱟᱹᱣᱨᱟᱹ ᱫᱚ ᱞᱟᱞᱚᱪ ᱪᱤᱡᱽ ᱠᱟᱱᱟ, ᱯᱟᱯ ᱪᱤᱡᱽ ᱠᱟᱱᱟ, ᱡᱟᱦᱟᱸ ᱨᱤᱧ ᱢᱮᱱ ᱠᱮᱫ ᱥᱟᱭᱛᱟᱱ ᱠᱟᱱᱟᱭ, ᱟᱹᱰᱤ ᱡᱳᱨ ᱩᱱᱤ ᱚᱨ ᱤᱫᱤᱭᱮᱫ ᱠᱚᱣᱟᱭ᱾ ᱟᱨ ᱜᱤᱫᱽᱨᱟᱹ ᱟᱹᱰᱤ ᱡᱳᱨ ᱚᱱᱛᱮ ᱠᱚ ᱪᱟᱞᱟᱜ ᱠᱟᱱᱟ᱾ ᱟᱨ ᱠᱟᱹᱴᱤᱡ ᱜᱤᱫᱽᱨᱟᱹ ᱡᱮ ᱦᱟᱺᱰᱤ ᱧᱩ ᱠᱟᱛᱮ ᱡᱤᱵᱚᱱ ᱠᱚ ᱵᱮᱨᱵᱟᱫᱮᱫ ᱛᱟᱠᱚᱣᱟ, ᱛᱚ ᱥᱚᱢᱟᱡᱽ ᱦᱚᱸ ᱵᱮᱨᱵᱟᱫᱚᱜ ᱠᱟᱱᱟ, ᱥᱚᱝᱥᱟᱨ ᱵᱮᱨᱵᱟᱫᱚᱜ ᱠᱟᱱᱟ᱾ ᱦᱟᱢ ᱵᱚᱫᱞᱮᱝᱜᱮ ᱛᱚ ᱡᱩᱜᱽ ᱵᱚᱫᱞᱮᱜᱟ, ᱦᱟᱢ ᱥᱩᱫᱷᱨᱮᱝᱜᱮ ᱛᱚ ᱡᱩᱜᱽ ᱥᱩᱫᱷᱨᱟᱹᱜᱼᱟ᱾ ᱤᱧ ᱜᱮ ᱵᱟᱹᱧ ᱥᱩᱫᱷᱨᱟᱹᱜ ᱠᱷᱟᱱ ᱱᱚᱣᱟ ᱫᱷᱟᱹᱨᱛᱤ ᱟᱨ ᱱᱚᱣᱟ ᱥᱚᱢᱟᱡᱽ ᱫᱚ ᱚᱠᱚᱭ ᱥᱩᱫᱷᱟᱹᱨᱟ? ᱤᱧ ᱥᱩᱫᱷᱟᱹᱨ ᱫᱟ ᱱᱤᱛᱚᱜ, ᱤᱧ ᱨᱮᱱ ᱜᱤᱫᱽᱨᱟᱹ ᱛᱚ ᱦᱟᱺᱰᱤ ᱛᱮ ᱞᱩᱯᱛ ᱟᱠᱟᱱᱟᱭ᱾ ᱛᱚ ᱚᱱᱟ ᱤᱭᱟᱹᱛᱮ ᱟᱞᱮ ᱫᱚ ᱱᱟᱱᱟ ᱱᱩᱱᱦᱟᱹ ᱜᱤᱫᱽᱨᱟᱹ ᱢᱮᱱᱟᱜ ᱠᱚᱣᱟ, ᱠᱟᱹᱴᱤᱡ ᱜᱮ ᱥᱤᱥᱩ ᱵᱚᱭᱮᱥ ᱠᱚᱲᱟ ᱜᱤᱫᱽᱨᱟᱹ ᱯᱟᱲᱦᱟᱜ ᱠᱟᱱᱟ ᱠᱚ ᱤᱱᱴᱟᱨ ᱭᱟ ᱯᱟᱦᱞᱟ ᱫᱩᱥᱨᱟ, ᱜᱚᱜᱚ ᱠᱚᱞᱮ ᱡᱟᱜᱽᱨᱩᱛᱮᱫ ᱠᱚᱣᱟ᱾ ᱵᱟᱵᱟ ᱦᱚᱲ ᱢᱟ ᱦᱟᱺᱰᱤ ᱧᱩ ᱛᱮᱠᱚ ᱵᱩᱞᱩᱜ ᱠᱟᱱ, ᱛᱚ ᱜᱚᱜᱚ ᱦᱚᱲ ᱜᱮ ᱵᱮᱱᱟᱣ ᱠᱚ, ᱩᱱᱠᱩ ᱢᱮᱱᱫᱟ, ᱟᱯᱮ ᱫᱚ ᱱᱚᱣᱟ ᱠᱚᱫᱚ ᱟᱞᱚᱯᱮ ᱵᱮᱱᱟᱣᱟ, ᱟᱨ ᱟᱯᱱᱟᱨ ᱡᱚᱱᱚᱢ ᱜᱤᱫᱽᱨᱟᱹ ᱠᱚ ᱵᱟᱹᱲᱤᱡᱚᱜ ᱠᱟᱱ ᱛᱟᱵᱚᱱᱟ᱾ ᱛᱚ ᱚᱱᱟ ᱤᱭᱟᱹᱛᱮ ᱦᱟᱸᱥᱫᱟ ᱵᱟᱵᱩᱣᱟᱜ ᱟᱹᱭᱩᱨ ᱰᱟᱦᱟᱨ ᱟᱨ ᱱᱩᱭ ᱡᱚᱛᱚ ᱦᱚᱲ ᱵᱚᱱ ᱜᱚᱲᱚᱣᱟᱭᱟ, ᱥᱤᱵᱩ ᱥᱚᱨᱮᱱᱟᱜ ᱥᱟᱯᱱᱟ ᱵᱚᱱ ᱥᱟᱠᱟᱨᱟ, ᱩᱱᱤ ᱨᱟᱡᱽ ᱮ ᱮᱢᱟᱜ ᱵᱚᱱᱟ᱾ ᱟᱨ ᱨᱟᱡᱽ ᱦᱟᱛᱟᱣ ᱠᱟᱛᱮ ᱦᱚᱸ ᱦᱚᱲ ᱠᱚ ᱞᱟᱸᱫᱟ ᱵᱚᱱ ᱠᱟᱱᱟ ᱡᱮ ᱟᱵᱚᱣᱟᱜ ᱨᱟᱡᱽ, ᱟᱵᱚᱣᱟᱜ ᱥᱚᱨᱠᱟᱨ, ᱮᱱᱦᱚᱸ ᱟᱵᱚ ᱫᱚ ᱨᱮᱸᱜᱮᱡ ᱜᱮ, ᱴᱟᱯᱟᱨ ᱴᱟᱹᱯᱩᱨ ᱜᱮ ᱢᱮᱱᱟᱜ ᱵᱚᱱᱟ᱾ ᱪᱮᱫᱟᱜ? ᱟᱯᱱᱟᱨ ᱚᱲᱟᱜ ᱨᱮ ᱴᱟᱯᱟᱨ ᱴᱟᱹᱯᱩᱨ᱾ ᱟᱵᱚ ᱫᱚ ᱢᱚᱡᱽ ᱛᱮ, ᱟᱯᱱᱟᱨ ᱨᱟᱡᱽ ᱫᱚ ᱟᱯᱱᱟᱨ ᱢᱚᱡᱽ ᱛᱮ ᱪᱤᱠᱟᱹᱱ ᱪᱚᱠᱚᱱ ᱛᱟᱦᱮᱱ ᱫᱚᱨᱠᱟᱨ ᱠᱟᱱ ᱛᱟᱵᱚᱱᱟ᱾ ᱞᱮᱠᱤᱱ ᱥᱤᱪᱪᱷᱟ ᱵᱮᱜᱚᱨ ᱛᱮ, ᱜᱮᱭᱟᱱ ᱵᱮᱜᱚᱨ ᱛᱮ ᱱᱤᱛᱚᱜ ᱫᱚ ᱦᱚᱨᱮᱱ ᱠᱷᱚᱱ ᱵᱚᱱ ᱵᱤᱨᱟᱹᱝ ᱠᱟᱱᱟ᱾ ᱦᱚᱨ ᱛᱮ ᱪᱮᱫ ᱮᱢ ᱪᱟᱞᱟᱜᱼᱟ? ᱥᱤᱪᱪᱷᱟ ᱥᱮᱫ ᱮᱢ ᱪᱟᱞᱟᱜᱼᱟ᱾ ᱦᱟᱺᱰᱤ ᱯᱟᱹᱣᱨᱟᱹ ᱫᱚ ᱥᱤᱪᱪᱷᱟ ᱫᱚ ᱵᱟᱭ ᱮᱢᱟᱢᱟ᱾ ᱦᱟᱺᱰᱤ ᱯᱟᱹᱣᱨᱟᱹ ᱫᱚ ᱥᱤᱪᱪᱷᱟᱭ ᱵᱷᱩᱛᱲᱩᱭ ᱛᱟᱢᱟ, ᱦᱟᱛᱟᱝ ᱮ ᱫᱟᱜᱽ ᱛᱟᱢᱟᱭ᱾ ᱛᱚ ᱦᱟᱛᱟᱝ ᱫᱟᱜᱚᱜ ᱠᱟᱱᱛᱮ ᱱᱚᱣᱟ ᱱᱟᱥᱟ ᱢᱩᱠᱛᱤ ᱦᱟᱸᱥᱫᱟ ᱵᱟᱹᱵᱩ ᱞᱮ ᱜᱚᱲᱚᱣᱟᱭ ᱠᱟᱱᱟ᱾ ᱡᱮ ᱟᱹᱰᱤ ᱢᱚᱡᱽ ᱠᱚᱣᱟᱞᱤᱯᱷᱤᱠᱮᱥᱚᱱ, ᱟᱹᱭᱩᱨ ᱦᱚᱲ ᱠᱟᱱ ᱛᱟᱵᱚᱱᱟᱢ, ᱟᱢ ᱞᱮ ᱜᱚᱲᱚ, ᱤᱧ ᱢᱟᱧ ᱨᱤᱴᱟᱭᱟᱨᱢᱮᱱᱴ ᱠᱟᱱ, ᱦᱟᱲᱟᱢ ᱦᱚᱲ ᱵᱟᱝ, ᱦᱟᱲᱟᱢ ᱦᱚᱲ ᱡᱟᱹᱨᱩᱲᱚᱜ ᱠᱟᱱᱟ᱾ ᱡᱮ ᱫᱮᱣᱥᱚᱨ ᱵᱟᱹᱵᱩ ᱢᱮᱱᱟᱭᱟ, ᱤᱧ ᱢᱤᱱᱟᱹᱧᱟ, ᱟᱨᱦᱚᱸ ᱱᱚᱝᱠᱟ ᱨᱤᱴᱟᱭᱟᱨ ᱦᱚᱲ ᱱᱮᱛᱟᱨ ᱦᱟᱺᱰᱤ ᱯᱟᱹᱣᱨᱟᱹ ᱠᱚ ᱧᱩᱭᱫᱟ, ᱱᱚᱠᱨᱤ ᱠᱷᱚᱱ ᱦᱚᱸ ᱵᱟᱠᱚ ᱨᱤᱴᱟᱭᱟᱨᱚᱜ ᱠᱟᱱᱟ᱾ ᱟᱹᱞᱤᱧ ᱫᱚ ᱵᱟᱹᱞᱤᱧ ᱧᱩᱭ ᱛᱟᱦᱮᱸᱫ ᱥᱮᱫᱟᱭ ᱠᱷᱚᱱ, ᱧᱩ ᱫᱚ ᱧᱩ ᱜᱮ, ᱦᱚᱲ ᱦᱚᱯᱚᱱ ᱠᱟᱱ ᱠᱷᱟᱱ ᱡᱟᱹᱛᱤ ᱞᱮᱠᱟᱢ ᱧᱩᱭᱟ, ᱞᱮᱠᱤᱱ ᱵᱟᱹᱞᱤᱧ ᱧᱩᱭ ᱛᱟᱦᱮᱸᱫ ᱩᱱᱟᱹᱜ ᱫᱚ᱾ ᱢᱮᱱᱠᱷᱟᱱ ᱯᱩᱞᱤᱥ ᱠᱚᱲᱟ ᱠᱟᱱᱟᱞᱤᱧ ᱟᱹᱞᱤᱧ ᱫᱚ, ᱦᱟᱺᱰᱤ ᱧᱩ ᱛᱮ ᱵᱚᱢ ᱵᱚᱢ ᱞᱤᱧ ᱛᱟᱦᱮᱸ ᱠᱚᱜᱼᱟ, ᱯᱮᱱᱥᱚᱱ ᱦᱚᱸᱞᱤᱧ ᱧᱟᱢ ᱮᱫᱟ᱾ ᱞᱮᱠᱤᱱ ᱢᱮᱱᱫᱟ ᱵᱟᱝ, ᱜᱤᱫᱽᱨᱟᱹ ᱠᱚ ᱵᱟᱹᱲᱤᱡᱚᱜ ᱠᱟᱱᱟ, ᱥᱚᱢᱟᱡᱽ ᱵᱚᱰᱮᱜ ᱠᱟᱱᱟ, ᱱᱟᱪᱟᱨᱚᱜ ᱠᱟᱱᱟ ᱱᱚᱣᱟ ᱫᱷᱟᱹᱨᱛᱤ᱾ ᱟᱹᱞᱤᱧ ᱛᱟᱦᱮᱱ ᱵᱟᱹᱞᱤᱧ ᱨᱚᱲ ᱮᱫᱟ, ᱟᱹᱞᱤᱧ ᱞᱤᱧ ᱪᱟᱞᱟᱣ ᱞᱮᱱ ᱥᱮ ᱢᱮᱱᱫᱟ, ᱨᱚᱲ ᱢᱮᱱᱟᱜᱼᱟ, ᱚᱞ ᱢᱮᱱᱟᱜᱼᱟ, ᱴᱷᱟᱹᱠᱩᱨ ᱵᱟᱵᱟᱭ ᱢᱮᱱ ᱠᱟᱫᱟ, ᱴᱷᱟᱹᱠᱩᱨ ᱢᱩᱨᱢᱩ, ᱨᱚᱲ ᱢᱮᱱᱟᱜᱼᱟ, ᱚᱞ ᱢᱮᱱᱟᱜᱼᱟ, ᱡᱟᱹᱛᱤ ᱢᱮᱱᱟᱜᱼᱟ, ᱱᱚᱣᱟ ᱠᱚᱢ ᱦᱤᱲᱤᱧ ᱞᱮᱠᱷᱟᱱ ᱦᱚᱲ ᱠᱚ ᱦᱤᱲᱤᱧᱚᱜ ᱠᱟᱱᱟ, ᱠᱚᱱᱵᱷᱟᱨᱴᱚᱜ ᱠᱟᱱᱟ ᱠᱚ, ᱫᱤᱠᱩ ᱥᱮᱫ ᱠᱚ ᱪᱟᱞᱟᱜ ᱠᱟᱱᱟ, ᱫᱤᱠᱩ ᱠᱚ ᱵᱮᱱᱟᱜ ᱠᱟᱱᱟ᱾ ᱛᱚ ᱥᱚᱱᱚᱛ ᱥᱟᱱᱛᱟᱲ ᱥᱚᱢᱟᱡᱽ ᱨᱮᱦᱚᱸ ᱫᱚ ᱟᱯᱱᱟᱨ ᱥᱚᱢᱟᱡᱽ ᱨᱮᱜᱮ ᱥᱚᱨᱜᱽ ᱫᱚᱢ ᱧᱟᱢᱟ, ᱮᱴᱟᱜ ᱥᱚᱢᱟᱡᱽ ᱨᱮ ᱪᱟᱞᱟᱣ ᱠᱟᱛᱮ ᱱᱚᱨᱚᱠ ᱨᱮᱢ ᱪᱟᱞᱟᱜᱼᱟ᱾ ᱛᱚ ᱵᱟᱥ ᱱᱤᱱᱟᱹᱜ, ᱱᱚᱜᱼᱚ ᱱᱚᱣᱟ ᱤᱭᱟᱹ ᱛᱮᱜᱮ ᱥᱚᱢᱟᱡᱽ ᱥᱩᱥᱟᱹᱨ ᱞᱟᱹᱜᱤᱫ ᱛᱮ ᱟᱨ ᱟᱹᱫᱤᱵᱟᱹᱥᱤᱭᱟᱜ ᱥᱚᱢᱟᱡᱽ ᱵᱟᱨᱠᱟᱨᱟᱨ, ᱟᱹᱫᱤᱠᱟᱞ ᱨᱮᱱ ᱦᱚᱲ ᱠᱟᱱᱟ ᱵᱚᱱ᱾ ᱡᱟᱦᱮᱨ ᱛᱷᱟᱱ, ᱡᱟᱦᱟᱸ ᱴᱷᱮᱱ ᱢᱤᱫᱴᱮᱱ ᱠᱚᱲᱟᱭ ᱠᱩᱠᱞᱤ ᱫᱚᱦᱚ ᱞᱮᱫᱟᱭ, ᱥᱟᱨᱱᱟ ᱫᱚ ᱪᱮᱫ ᱠᱟᱱᱟ? ᱥᱟᱨᱱᱟ ᱫᱚ ᱤᱧ ᱰᱟᱭᱨᱮᱠᱴ ᱠᱚ ᱠᱩᱞᱤ ᱠᱤᱫᱤᱧᱟ ᱯᱷᱚᱨᱮᱥᱴ ᱚᱯᱷᱤᱥᱟᱨ ᱨᱟᱸᱪᱤ ᱨᱮ᱾ ᱟᱫᱚᱧ ᱢᱮᱛᱟᱠᱚ ᱠᱟᱱᱟ, ᱟᱞᱮ ᱫᱚ ᱱᱚᱣᱟ ᱫᱚ ᱥᱟᱨᱱᱟ ᱠᱟᱱ ᱛᱟᱞᱮᱭᱟ᱾ ᱛᱚ ᱚᱸᱰᱮᱧ ᱧᱮᱞ ᱮᱫᱟ ᱥᱟᱨᱡᱚᱢ ᱫᱟᱨᱮ ᱢᱮᱱᱟᱜᱼᱟ ᱢᱚᱬᱮ ᱜᱚᱴᱮᱡ, ᱥᱟᱛᱴᱤ ᱪᱚ ᱟᱴᱴᱤ ᱪᱚ, ᱟᱨ ᱚᱸᱰᱮ ᱠᱚ ᱜᱷᱮᱨᱟᱣ ᱨᱮᱱᱟᱜ ᱠᱟᱜᱚᱡᱽ ᱠᱚ ᱵᱮᱱᱟᱣ ᱦᱚᱪᱚ ᱠᱤᱫᱤᱧᱟ᱾ ᱟᱫᱚ ᱢᱮᱱᱫᱟ ᱥᱟᱨᱱᱟ ᱠᱟᱱ ᱛᱟᱯᱮᱭᱟ᱾ ᱛᱚ ᱤᱧ ᱟᱫᱚᱧ ᱢᱮᱛᱟᱭ ᱠᱟᱱᱟ, "हम लोग तो इसको ᱡᱟᱦᱮᱨ ᱛᱷᱟᱱ कहते हैं।" ᱫᱟ, "नहीं, नहीं, संथाली में ᱡᱟᱦᱮᱨ ᱛᱷᱟᱱ कहा जाता है।" ᱩᱨᱟᱹ ᱢᱩᱱᱰᱟᱹ ᱫᱚ ᱟᱠᱚ ᱡᱮᱥᱮ ᱡᱟᱦᱮᱨ ᱛᱷᱟᱱ᱾ ᱥᱟᱨᱡᱚᱢ ᱫᱟᱨᱮ ᱡᱟᱦᱟᱸ ᱴᱷᱮᱱ ᱛᱟᱦᱮᱱᱟ, ᱛᱤᱱᱟᱹᱜ ᱵᱚᱸᱜᱟ, ᱩᱱᱟᱹᱜ ᱱᱚᱴᱤ ᱵᱚᱸᱜᱟ ᱥᱮ ᱥᱟᱛᱚ ᱠᱚ ᱢᱮᱱᱟᱜᱼᱟ, ᱛᱚ ᱚᱱᱟ ᱫᱚᱠᱚ ᱢᱮᱛᱟᱜᱼᱟ ᱦᱚᱲ ᱫᱚ ᱡᱟᱦᱮᱨ ᱛᱷᱟᱱ᱾ ᱟᱨ ᱡᱮᱭᱥᱮ ᱨᱟᱸᱪᱤ ᱥᱮᱫ ᱨᱮᱱ ᱫᱚ ᱩᱨᱟᱣ ᱢᱩᱱᱰᱟᱹ ᱫᱚᱠᱚ ᱢᱮᱛᱟᱜᱼᱟ ᱥᱟᱨᱱᱟ ᱥᱛᱷᱟᱱ, ᱥᱟᱨᱱᱟ ᱫᱷᱚᱨᱚᱢ᱾ ᱛᱚ ᱡᱟᱦᱮᱨ ᱛᱷᱟᱱ ᱮᱢ ᱢᱮᱱ ᱟᱨ ᱥᱟᱨᱱᱟ ᱢᱮᱱ ᱮᱠᱤ ᱜᱮᱭᱟ᱾ ᱟᱫᱚ ᱩᱱᱠᱩ ᱫᱚ ᱟᱵᱚ ᱠᱷᱚᱱ ᱡᱟᱫᱟ ᱠᱚ ᱯᱟᱲᱦᱟᱣ ᱞᱤᱠᱷᱟᱣ ᱠᱟᱱᱟ, ᱞᱟᱦᱟ ᱥᱮᱫ ᱠᱚ ᱤᱭᱟᱹ ᱠᱟᱫᱟ, ᱚᱱᱟ ᱤᱭᱟᱹᱛᱮ ᱟᱹᱰᱤ ᱩᱥᱟᱹᱨᱟ ᱟᱠᱚᱣᱟᱜ ᱵᱷᱟᱥᱟ ᱛᱮ ᱥᱟᱨᱱᱟ ᱫᱷᱚᱨᱚᱢ ᱛᱮᱠᱚ ᱤᱫᱤ ᱠᱮᱫ ᱵᱚᱱᱟ᱾ ᱟᱵᱚ ᱫᱚ ᱡᱟᱦᱮᱨ ᱛᱷᱟᱱ ᱫᱷᱚᱨᱚᱢ ᱵᱚᱱ ᱢᱮᱱᱟ᱾ ᱱᱚᱣᱟ ᱨᱮᱱᱟᱜ ᱦᱚᱸ ᱟᱞᱮᱭᱟᱜ ᱢᱤᱫᱴᱮᱱ ᱠᱩᱯᱞᱤ ᱛᱟᱦᱮᱸ ᱠᱟᱱ ᱛᱟᱞᱮᱭᱟ᱾ ᱟᱫᱚ ᱤᱧ ᱫᱚ ᱵᱟᱝ, ᱩᱱᱠᱩ ᱠᱚ ᱞᱟᱦᱟᱣ ᱠᱟᱜᱼᱟ, ᱨᱮᱡᱤᱥᱴᱨᱮᱥᱚᱱ ᱨᱮ ᱯᱮᱯᱟᱨ ᱠᱚ ᱞᱟᱦᱟᱣ ᱠᱟᱫᱟ᱾ ᱛᱚ ᱥᱟᱨᱱᱟ ᱢᱟᱱᱮ ᱥᱟᱨᱡᱚᱢ ᱫᱟᱨᱮ, ᱥᱟᱨᱱᱟ ᱢᱟᱱᱮ ᱡᱟᱦᱮᱨ ᱛᱷᱟᱱ, ᱮᱠᱤ ᱪᱤᱡᱽ ᱠᱟᱱᱟ, ᱵᱷᱟᱥᱟ ᱦᱤ ᱟᱞᱟᱜᱽ ᱠᱟᱱᱟ᱾ ᱥᱟᱱᱛᱷᱟᱞᱤ ᱟᱨ ᱩᱨᱟᱣ ᱵᱷᱟᱥᱟ, ᱢᱩᱱᱰᱟᱹ ᱵᱷᱟᱥᱟ ᱢᱮᱱᱟᱜᱼᱟ ᱥᱮ, ᱩᱱᱠᱩ ᱫᱚ ᱚᱱᱟ ᱫᱚᱠᱚ ᱢᱮᱛᱟᱜᱼᱟ ᱥᱟᱨᱱᱟ᱾ ᱥᱟᱨᱱᱟ ᱢᱟᱱᱮ ᱟᱵᱚ ᱫᱚ ᱡᱟᱦᱮᱨ ᱛᱷᱟᱱ, ᱥᱟᱨᱡᱚᱢ ᱫᱟᱨᱮ ᱡᱟᱦᱟᱸ ᱨᱮ ᱛᱟᱦᱮᱱᱟ ᱚᱱᱟ ᱫᱚ ᱥᱟᱨᱱᱟ, ᱟᱨ ᱥᱟᱨᱡᱚᱢ ᱫᱟᱨᱮ ᱦᱚᱲ ᱴᱷᱮᱱ ᱡᱟᱦᱟᱸ ᱵᱚᱱ ᱯᱩᱡᱟᱹᱭᱟ ᱚᱱᱟ ᱫᱚ ᱡᱟᱦᱮᱨ ᱛᱷᱟᱱ᱾ ᱮᱠᱤ ᱥᱟᱱ ᱜᱮᱭᱟ, ᱵᱷᱟᱥᱟ ᱟᱞᱟᱜᱽ᱾ ᱚᱱᱟ ᱤᱭᱟᱹᱛᱮ ᱟᱵᱚ ᱥᱟᱨᱱᱟ ᱵᱚ ᱚᱞ ᱨᱮᱦᱚᱸ ᱟᱹᱫᱤᱵᱟᱹᱥᱤ ᱠᱟᱱᱟ ᱵᱚ᱾ ᱦᱮᱸ, ᱡᱮᱭᱥᱮ ᱟᱵᱚ ᱫᱚ ᱥᱟᱱᱛᱷᱟᱞ ᱡᱟᱹᱛᱤ, ᱟᱨ ᱩᱨᱟᱣ ᱫᱚ ᱢᱮᱱᱟ ᱩᱨᱟᱣ ᱡᱟᱹᱛᱤ, ᱢᱮᱱᱠᱷᱟᱱ ᱟᱹᱫᱤᱵᱟᱹᱥᱤ ᱠᱟᱱ ᱜᱮᱭᱟ ᱩᱱᱤ᱾ ᱛᱚ ᱵᱷᱟᱥᱟ ᱠᱟᱱ ᱛᱟᱭᱟ ᱥᱟᱨᱱᱟ, ᱡᱟᱦᱮᱨ ᱛᱷᱟᱱ ᱫᱚᱠᱚ ᱢᱮᱛᱟᱜᱼᱟ ᱥᱟᱨᱱᱟ, ᱭᱮᱦᱤ ᱯᱷᱚᱨᱠ ᱠᱟᱱᱟ᱾ ᱵᱟᱥ᱾ ᱟᱹᱰᱤ ᱟᱹᱰᱤ ᱥᱟᱨᱦᱟᱣ᱾ ᱛᱚ ᱯᱟᱹᱦᱤᱞ ᱟᱵᱮᱱᱟᱜ ᱯᱚᱨᱤᱪᱚᱭ ᱵᱮᱱ ᱞᱟᱹᱭᱟ᱾ ᱦᱮᱸ, ᱤᱧ ᱦᱚᱸ ᱛᱮᱥᱨᱟ ᱨᱮᱱ ᱠᱟᱹᱱᱟᱹᱧ ᱤᱧ ᱫᱚ᱾ ᱛᱮᱥᱨᱟ ᱨᱮᱱ, ᱤᱧ ᱦᱚᱸ ᱨᱤᱴᱟᱭᱟᱨᱢᱮᱱᱴ ᱦᱚᱲ ᱠᱟᱹᱱᱟᱹᱧ, ᱤᱧ ᱦᱚᱸ ᱯᱩᱞᱤᱥ ᱵᱤᱵᱷᱟᱜᱽ ᱨᱤᱧ ᱛᱟᱦᱮᱸ ᱠᱟᱱᱟ᱾ ᱟᱨ ᱱᱚᱣᱟ ᱟᱞᱮ ᱫᱚ ᱯᱟᱹᱦᱤᱞ ᱫᱚ ᱮᱱᱛᱮ ᱱᱚᱣᱟ ᱫᱚ ᱢᱟᱹᱦᱱᱟᱹ ᱨᱮ ᱢᱤᱫ ᱫᱷᱟᱣ ᱞᱮ ᱫᱩᱲᱩᱵ ᱠᱟᱱ ᱛᱟᱦᱮᱸ ᱠᱟᱱᱟ᱾ ᱟᱫᱚ ᱢᱤᱫ ᱫᱷᱟᱣ ᱫᱩᱲᱩᱵ ᱛᱮ ᱞᱮ ᱧᱮᱞ ᱮᱫᱟ ᱵᱟᱝ ᱵᱚᱱ ᱥᱟᱠᱥᱮᱥ ᱫᱟᱲᱮᱭᱟᱜᱼᱟ᱾ ᱛᱚ ᱟᱫᱚ ᱱᱚᱣᱟ ᱫᱚ ᱟᱞᱮ ᱫᱚ ᱢᱟᱹᱦᱱᱟᱹ ᱨᱮ ᱟᱞᱮ ᱫᱚ ᱦᱚᱯᱛᱟ ᱦᱚᱯᱛᱟ ᱞᱮ ᱱᱚᱣᱟ ᱫᱚᱞᱮ ᱥᱩᱨᱩ ᱟᱠᱟᱫᱟ᱾ ᱟᱪᱪᱷᱟ᱾ ᱦᱚᱯᱛᱟ ᱦᱚᱯᱛᱟ ᱞᱮ ᱪᱟᱹᱞᱩᱭᱮᱫᱟ᱾ ᱛᱮᱦᱮᱧ ᱫᱚ ᱱᱤᱭᱟᱹ ᱦᱚᱯᱛᱟ ᱱᱚᱣᱟ ᱡᱟᱭᱜᱟ ᱨᱮᱵᱚᱱ ᱫᱩᱲᱩᱵᱼᱟ, ᱦᱟᱱᱟ ᱡᱟᱭᱜᱟ ᱱᱚᱝᱠᱟ ᱜᱮᱞᱮ ᱜᱚᱴᱟᱭᱮᱫᱟ ᱟᱨ ᱚᱱᱠᱟ ᱠᱟᱛᱮ ᱱᱚᱣᱟ ᱫᱚᱞᱮ ᱞᱟᱦᱟ ᱥᱮᱫ ᱞᱮ ᱞᱟᱦᱟ ᱤᱫᱤᱭᱮᱫᱟ ᱵᱚᱞᱮ᱾ ᱟᱪᱪᱷᱟ, ᱱᱤᱭᱟᱹ ᱟᱯᱮ ᱞᱟᱦᱟ ᱥᱮᱫ ᱞᱟᱦᱟᱜ ᱨᱮᱭᱟᱜ ᱟᱹᱰᱤ ᱡᱟᱹᱥᱛᱤ ᱠᱩᱨᱩᱢᱩᱴᱩ ᱨᱮ ᱢᱮᱱᱟᱜ ᱯᱮᱭᱟ᱾ ᱱᱤᱭᱟᱹ ᱡᱟᱦᱟᱸ ᱱᱟᱥᱟ ᱢᱩᱠᱛᱤ ᱚᱵᱷᱤᱭᱟᱱ ᱨᱮ ᱪᱮᱫ ᱯᱨᱚᱵᱷᱟᱵᱽ ᱯᱟᱲᱟᱜ ᱠᱟᱱ ᱛᱟᱯᱮᱭᱟ ᱱᱤᱭᱟᱹ? ᱯᱨᱚᱵᱷᱟᱵᱽ ᱫᱚ ᱱᱟᱥᱮ ᱱᱟᱥᱮ ᱫᱚ ᱯᱟᱲᱟᱜ ᱞᱮᱠᱟ ᱜᱮᱞᱮ ᱵᱩᱡᱷᱟᱹᱣ ᱮᱫᱟ᱾ ᱟᱪᱪᱷᱟ᱾ ᱯᱨᱚᱵᱷᱟᱵᱽ ᱫᱚ ᱯᱟᱲᱟᱜ ᱞᱮᱠᱟ ᱜᱮᱞᱮ ᱵᱩᱡᱷᱟᱹᱣ ᱮᱫᱟ, ᱪᱮᱫᱟᱜ ᱥᱮ ᱜᱚᱲᱚᱜ ᱠᱟᱱ ᱜᱮᱭᱟ ᱠᱚ ᱟᱨ ᱠᱚ ᱦᱮᱸᱭᱮᱫ ᱠᱟᱱ ᱜᱮᱭᱟ ᱟᱨ ᱠᱚ ᱟᱞᱮ ᱥᱮᱫ ᱛᱟᱭᱚᱢ ᱛᱮᱠᱚ ᱦᱤᱡᱩᱜ ᱞᱮᱠᱟᱞᱮ ᱟᱴᱠᱟᱨᱮᱫ ᱠᱚᱜᱮᱭᱟ᱾ ᱚᱱᱟ ᱤᱭᱟᱹ ᱛᱮᱜᱮ ᱟᱞᱮ ᱢᱚᱱᱮ ᱟᱨᱦᱚᱸ ᱦᱚᱥᱞᱟ ᱵᱩᱞᱚᱱᱫᱚᱜ ᱠᱟᱱ ᱛᱟᱞᱮᱭᱟ ᱟᱨ ᱞᱟᱦᱟ ᱥᱮᱫ ᱛᱟᱲᱟᱢ ᱞᱟᱹᱜᱤᱫ ᱞᱮ ᱠᱩᱨᱩᱢᱩᱴᱩᱭᱮᱫᱟ᱾ ᱟᱪᱪᱷᱟ᱾ ᱦᱮᱸ, ᱦᱮᱸ᱾ ᱟᱨ ᱱᱤᱭᱟᱹ ᱫᱚ ᱦᱤᱡᱩᱜ ᱠᱟᱱ ᱥᱚᱢᱚᱭ ᱨᱮ ᱟᱯᱮ ᱱᱤᱭᱟᱹ ᱡᱟᱦᱟᱸ ᱯᱩᱨᱵᱤ ᱴᱩᱸᱰᱤ ᱯᱨᱚᱠᱷᱚᱸᱰ ᱱᱤᱭᱟᱹ ᱮᱨᱤᱭᱟ ᱢᱚᱛᱚ ᱨᱮᱭᱟᱜ ᱜᱮ ᱡᱟᱜᱽᱨᱩᱠ ᱨᱮᱭᱟᱜ ᱤᱭᱟᱹ ᱯᱮ ᱫᱚᱦᱚ ᱟᱠᱟᱫᱟ ᱥᱮ ᱟᱨᱦᱚᱸ? ᱵᱟᱝ, ᱱᱚᱣᱟ ᱫᱚ ᱱᱚᱰᱮ ᱫᱚ ᱥᱩᱨᱩᱣᱟᱛ ᱠᱟᱱᱟ, ᱱᱚᱰᱮ ᱠᱷᱚᱡ ᱞᱮ ᱥᱩᱨᱩᱣᱟᱛ ᱮᱫᱟ, ᱱᱤᱛ ᱫᱚ ᱵᱟᱹᱭ ᱵᱟᱹᱭ ᱛᱮ ᱟᱫᱚ ᱱᱚᱣᱟ ᱫᱚ ᱞᱟᱦᱟ ᱥᱮᱫ ᱞᱮ ᱪᱟᱞᱟᱣ ᱤᱫᱤᱭᱟ᱾ ᱱᱚᱣᱟ ᱫᱚᱞᱮ ᱵᱟᱲᱦᱟᱣ ᱤᱫᱤᱭᱟ ᱱᱟᱦᱟᱜ ᱥᱟᱱᱟᱢ ᱥᱮᱫ ᱜᱮ᱾ ᱠᱳᱭ ᱡᱚᱨᱩᱨᱤ ᱫᱚ ᱵᱟᱝ ᱠᱟᱱᱟ ᱱᱚᱰᱮ ᱢᱚᱛᱚ ᱜᱮ, ᱚᱸᱰᱮ ᱪᱮᱛᱟᱱ ᱴᱩᱸᱰᱤ ᱥᱮᱫ ᱞᱮ ᱪᱟᱞᱟᱜᱼᱟ ᱥᱮ ᱟᱯᱮ ᱚᱱᱛᱮ ᱞᱮ ᱯᱟᱨᱚᱢ ᱫᱟᱲᱮᱭᱟᱜ ᱜᱮᱭᱟ᱾ ᱦᱮᱸ, ᱦᱮᱸ᱾ ᱚᱱᱟ ᱫᱚᱞᱮ ᱜᱚᱴᱟᱣ ᱟᱠᱟᱫ ᱜᱮᱭᱟ ᱱᱚᱰᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚ ᱯᱟᱹᱦᱤᱞ ᱟᱵᱮᱱᱟᱜ ᱯᱚᱨᱤᱪᱚᱭ ᱵᱮᱱ ᱞᱟᱹᱭᱟ᱾ ᱤᱧ ᱫᱚ ᱵᱩᱫᱽᱫᱷᱤᱢᱟᱱ ᱢᱩᱨᱢᱩ, ᱟᱛᱳ ᱱᱚᱣᱟ ᱢᱚᱦᱞᱮᱰᱤ ᱨᱮᱱ᱾ ᱟᱫᱚ ᱱᱚᱰᱮ ᱱᱤᱭᱟᱹ ᱱᱟᱦᱟᱜ ᱡᱟᱦᱟᱸ ᱱᱟᱥᱟ ᱢᱩᱠᱛᱤ ᱚᱵᱷᱤᱭᱟᱱ ᱨᱮᱭᱟᱜ ᱢᱤᱴᱤᱝ ᱠᱚ ᱫᱚᱦᱚ ᱞᱮᱫᱟ ᱥᱮ ᱱᱚᱰᱮ ᱜᱟᱞᱢᱟᱨᱟᱣ ᱠᱚ ᱫᱚᱦᱚ ᱞᱮᱫᱟ, ᱱᱤᱭᱟᱹ ᱨᱮ ᱟᱵᱮᱱ ᱪᱮᱫ ᱞᱮᱠᱟ ᱯᱷᱤᱰᱵᱮᱠ ᱵᱮᱱ ᱵᱩᱡᱷᱟᱹᱣ ᱠᱮᱫᱟ? ᱯᱷᱤᱰᱵᱮᱠ ᱫᱚ ᱱᱚᱣᱟ ᱫᱩᱯᱲᱩᱵ ᱨᱮ ᱡᱟᱦᱟᱸ ᱛᱷᱚᱲᱟ ᱜᱟᱱ ᱫᱚ ᱯᱟᱲᱟᱣᱮᱱ ᱜᱮᱭᱟ, ᱢᱮᱱᱠᱷᱟᱱ ᱱᱟᱥᱮᱱᱟᱜ ᱧᱮᱞ ᱠᱤᱫᱟᱹᱧ ᱢᱮᱱ ᱢᱮᱱ ᱦᱚᱲ ᱛᱷᱚᱲᱟ ᱜᱟᱱ ᱠᱚ ᱯᱟᱹᱥᱠᱩᱡ ᱧᱚᱜ ᱜᱤᱧ ᱧᱮᱞ ᱠᱮᱫ ᱠᱚᱣᱟ᱾ ᱟᱪᱪᱷᱟ᱾ ᱤᱧ ᱡᱮ ᱢᱟᱦᱟᱥᱚᱭ ᱠᱟᱹᱱᱟᱹᱧ, ᱢᱤᱫ ᱵᱟᱨᱭᱟ ᱡᱟᱦᱟᱸ ᱢᱩᱞ ᱦᱚᱲ, ᱩᱱᱠᱩ ᱛᱷᱚᱲᱟ ᱜᱟᱱ ᱯᱟᱹᱥᱠᱩᱡ ᱧᱚᱜ ᱧᱮᱞ ᱠᱮᱫ ᱠᱚᱣᱟ᱾ ᱩᱱᱠᱩ ᱱᱟᱥᱮᱱᱟᱜ ᱦᱚᱸ ᱛᱷᱚᱲᱟ ᱜᱟᱱ ᱡᱮ ᱠᱤ ᱵᱚᱞᱮ ᱟᱵᱚᱣᱟᱜ ᱚᱠᱟᱴᱟᱜ ᱛᱮᱵᱚᱱ ᱞᱚᱜ ᱠᱟᱱ, ᱚᱱᱟ ᱡᱤᱱᱤᱥ ᱨᱮ ᱩᱱᱠᱩ ᱫᱚ ᱵᱟᱠᱚ ᱟᱴᱠᱟᱨ ᱮᱫᱟ ᱠᱤ ᱵᱚᱞᱮ ᱵᱚᱱ ᱞᱚᱜ ᱠᱟᱱ᱾ ᱟᱫᱚ ᱩᱱᱠᱩ ᱛᱷᱚᱲᱟ ᱜᱟᱱ ᱱᱟᱥᱮᱱᱟᱜ ᱦᱚᱸ ᱫᱨᱤᱥᱭᱚ ᱵᱟᱹᱧ ᱧᱮᱞ ᱞᱮᱫ ᱛᱟᱠᱚᱣᱟ᱾ ᱵᱚᱞᱮ ᱱᱚᱰᱮ ᱫᱚ ᱡᱟᱦᱟᱸ ᱛᱤᱱᱟᱹᱜ ᱦᱩᱭᱱᱟ ᱟᱹᱰᱤ ᱢᱚᱡᱽ ᱜᱮ ᱦᱩᱭ ᱠᱟᱱᱟ, ᱢᱮᱱᱠᱷᱟᱱ ᱩᱱᱠᱩ ᱛᱷᱚᱲᱟ ᱜᱟᱱ ᱚᱠᱟ ᱞᱮᱠᱟ ᱜᱟᱸᱰᱟᱨ ᱞᱮᱠᱟᱧ ᱟᱴᱠᱟᱨ ᱠᱮᱫ ᱠᱚᱣᱟ᱾ ᱱᱚᱰᱮ ᱫᱚᱨᱠᱟᱨ ᱛᱟᱦᱮᱸ ᱠᱟᱱᱟ᱾ ᱡᱚᱦᱟᱨ ᱜᱮ᱾ ᱴᱷᱤᱠ, ᱟᱹᱰᱤ ᱟᱹᱰᱤ ᱥᱟᱨᱦᱟᱣ᱾ ᱟᱨ ᱱᱤᱭᱟᱹ ᱠᱚ ᱡᱮᱭᱥᱮ ᱱᱤᱭᱟᱹ ᱜᱟᱞᱢᱟᱨᱟᱣ ᱨᱮᱢᱟ ᱟᱵᱮᱱ ᱵᱮᱱ ᱵᱩᱡᱷᱟᱹᱣ ᱠᱮᱫᱟ, ᱛᱚ ᱡᱟᱦᱟᱸᱭ ᱠᱚ ᱢᱟᱱ ᱞᱤᱭᱟ ᱵᱟᱠᱚ ᱦᱮᱡ ᱞᱮᱱᱟ, ᱛᱚ ᱩᱱᱠᱩ ᱠᱚᱵᱮᱱ ᱵᱩᱡᱷᱟᱹᱣ ᱫᱟᱲᱮᱭᱟᱠᱚᱣᱟ ᱥᱮ ᱵᱟᱵᱮᱱ ᱵᱩᱡᱷᱟᱹᱣ ᱫᱟᱲᱮᱭᱟᱠᱚᱣᱟ? ᱵᱩᱡᱷᱟᱹᱣ ᱞᱟᱜᱟ ᱠᱚ, ᱟᱫᱚ ᱵᱩᱡᱷᱟᱹᱣ ᱠᱚ ᱥᱮ ᱮᱱᱛᱮᱫ ᱵᱟᱠᱚ ᱵᱩᱡᱷᱟᱹᱣᱟ᱾ ᱵᱩᱡᱷᱟᱹᱣ ᱛᱚᱵᱚ ᱵᱩᱡᱷᱟᱹᱣ ᱞᱟᱜᱟ᱾ ᱵᱩᱡᱷᱟᱹᱣ ᱞᱟᱜᱟ ᱦᱩᱭᱩᱜᱼᱟ, ᱟᱸᱡᱚᱢ ᱦᱩᱭᱩᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱯᱟᱹᱦᱤᱞ ᱟᱵᱮᱱᱟᱜ ᱯᱚᱨᱤᱪᱚᱭ ᱫᱮᱱ᱾ ᱨᱟᱺᱰᱤ ᱠᱟᱱᱟ, ᱵᱟᱵᱟ ᱦᱚᱲ ᱵᱟᱠᱚ ᱵᱩᱡᱮᱫ ᱛᱟᱞᱮᱭᱟ ᱠᱚ᱾ ᱡᱚᱛᱚ ᱵᱟᱵᱟ ᱦᱚᱲ ᱢᱮᱛᱟᱧ, "ᱪᱮᱫᱟᱜ ᱦᱟᱺᱰᱤᱢ ᱧᱩ ᱠᱮᱫᱟ? ᱦᱮᱸ, ᱟᱢ ᱵᱟᱵᱟ ᱚᱲᱟᱜ ᱠᱷᱚᱱᱮᱢ ᱟᱹᱜᱩ ᱠᱟᱫᱟ? ᱤᱧ ᱫᱚ, ᱦᱮᱸ, ᱟᱢ ᱵᱟᱵᱟ ᱤᱧ ᱧᱩ ᱠᱟᱫᱟ?" ᱫᱚᱢᱮ ᱠᱚ ᱫᱟᱞ ᱞᱮᱭᱟ ᱠᱚ᱾ ᱤᱧᱟᱹᱜ ᱯᱚᱨᱤᱪᱚᱭ ᱜᱮ᱾ ᱤᱧ ᱢᱟᱱ ᱞᱮ, ᱤᱧ ᱠᱟᱹᱢᱤᱧ ᱪᱟᱞᱟᱜ ᱛᱟᱦᱮᱱᱟ, ᱦᱟᱹᱡᱨᱤ ᱠᱟᱹᱢᱤᱧ ᱪᱟᱞᱟᱜ ᱛᱟᱦᱮᱱᱟ, ᱨᱟᱨᱟᱜ ᱞᱮᱠᱟ ᱥᱟᱱᱟᱧ ᱛᱟᱦᱮᱱᱟ, ᱢᱮᱱᱮ ᱤᱧ ᱯᱮᱭᱟ ᱜᱤᱫᱽᱨᱟᱹ ᱪᱤᱠᱟᱹ ᱠᱟᱛᱮᱧ ᱟᱹᱥᱩᱞ ᱠᱚᱣᱟ? ᱤᱧ ᱨᱮᱱ ᱵᱟᱵᱟ ᱦᱚᱲ ᱦᱚᱸ ᱦᱟᱺᱰᱤ ᱯᱩᱨᱟᱹ ᱧᱩᱭ ᱛᱟᱦᱮᱱᱟ, ᱯᱩᱨᱟᱹ ᱫᱟᱞᱮᱧ ᱛᱟᱦᱮᱱᱟ, ᱢᱮᱱᱟᱭ ᱜᱮᱭᱟ ᱱᱤᱛ ᱦᱚᱸ ᱤᱧ ᱥᱟᱢᱟᱝ ᱨᱮ᱾ ᱟᱨ ᱯᱩᱨᱟᱹ ᱦᱩᱲᱩ ᱠᱚ ᱪᱟᱣᱞᱮ ᱠᱚ ᱪᱟᱥ ᱛᱟᱦᱮᱱᱤᱧ, ᱦᱩᱲᱩ ᱠᱚ ᱪᱟᱣᱞᱮ ᱠᱚ ᱡᱟᱦᱟᱸ ᱞᱮᱠᱟ ᱠᱷᱮᱛ ᱠᱚ ᱴᱮᱠᱴᱟᱨ ᱠᱚᱛᱮ ᱥᱤ ᱦᱚᱪᱚ ᱠᱟᱛᱮ ᱤᱧ ᱤᱭᱟᱹᱭ ᱛᱟᱦᱮᱱᱟ ᱥᱮ, ᱛᱚ ᱯᱷᱤᱨ ᱚᱱᱟ ᱦᱩᱲᱩ ᱦᱚᱸ ᱟᱹᱠᱷᱨᱤᱧ ᱛᱤᱧᱟᱹ, ᱢᱚᱭᱨᱟ ᱠᱚ ᱦᱤᱡᱩᱜ ᱟᱠᱚ ᱞᱩᱵᱩᱜ ᱦᱟᱛᱟᱣ ᱞᱟᱹᱜᱤᱫ, ᱞᱩᱵᱩᱜ ᱟᱪᱷᱮ ᱜᱚ, ᱫᱷᱟᱱ ᱟᱪᱷᱮ ᱜᱚ, ᱛᱚ ᱩᱱᱠᱩ ᱴᱷᱮᱱ ᱟᱹᱠᱷᱨᱤᱧ ᱠᱟᱛᱮ ᱤᱧ ᱢᱟ ᱠᱟᱹᱢᱤᱧ ᱪᱟᱞᱟᱣ ᱠᱚᱜ᱾ ᱤᱧ ᱨᱮᱱ ᱜᱤᱫᱽᱨᱟᱹ ᱱᱩᱭ ᱛᱤᱧ 1.5 ᱥᱟᱞ ᱨᱮ, ᱟᱨ ᱤᱥᱠᱮ ᱵᱟᱫ ᱤᱧ ᱢᱮᱱᱟᱭ ᱛᱤᱧᱟ ᱱᱤᱱᱟᱹᱜ ᱢᱟᱨᱟᱝ, ᱢᱟᱱᱮ, ᱦᱮᱸ, ᱤᱥᱠᱮ ᱵᱟᱫ 5 ᱥᱟᱞ ᱨᱮ ᱛᱚ 6 ᱥᱟᱞ ᱨᱮᱱ᱾ ᱯᱷᱤᱨ ᱤᱧ ᱢᱤᱫᱴᱮᱡ ᱵᱟᱦᱚᱧᱦᱟᱨᱤᱧ, ᱢᱟᱱᱮ, ᱱᱮᱥ ᱪᱟᱞᱟᱣᱮᱱ ᱫᱤᱱ ᱜᱮ, 26 ᱡᱟᱱᱩᱣᱟᱨᱤ ᱦᱩᱭᱩᱜ ᱠᱟᱱ ᱛᱟᱦᱮᱸ, ᱩᱱ ᱦᱤᱞᱳᱜ ᱜᱮ ᱩᱱᱤ ᱦᱟᱺᱰᱤ ᱧᱩ ᱧᱩ ᱛᱮ ᱜᱚᱡ ᱮᱱᱟᱭ᱾ ᱩᱱᱤ ᱫᱤᱫᱤ ᱵᱮᱪᱟᱨᱟ ᱱᱤᱛᱚᱜ ᱫᱚ ᱟᱠᱚ ᱚᱲᱟᱜ ᱨᱮ ᱛᱟᱦᱮᱱ ᱠᱟᱱᱟ᱾ ᱯᱩᱨᱟᱹ, ᱢᱟᱱᱮ, ᱥᱛᱷᱤᱛᱤ ᱠᱷᱟᱨᱟᱯ ᱱᱚᱰᱮᱱᱟᱜ᱾ ᱪᱮᱫ ᱢᱟᱞᱤᱰᱤ ᱨᱮᱭᱟᱜ ᱪᱮᱫ, ᱡᱩᱫᱤ ᱦᱟᱺᱰᱤ ᱧᱩ ᱦᱚᱲᱤᱧ ᱢᱮᱛᱟ ᱠᱚᱣᱟ ᱟᱞᱚᱯᱮ ᱮᱢᱟᱭᱟ, ᱱᱩᱭ ᱫᱚ ᱵᱤᱢᱟᱨᱤ ᱦᱚᱸ ᱦᱮᱱᱟᱜ ᱛᱟᱭᱟ ᱛᱷᱚᱲᱟ, ᱛᱚ ᱚᱱᱟ ᱦᱚᱸ ᱢᱮᱛᱟ ᱠᱚᱣᱟᱹᱧ ᱡᱮ ᱟᱞᱚᱯᱮ ᱮᱢᱟᱭᱟ, ᱛᱚ ᱚᱱᱟ ᱦᱚᱸ ᱵᱟᱠᱚ ᱵᱩᱡᱟ, ᱢᱮᱱ ᱠᱚ, ᱦᱮᱸ, ᱟᱭᱳ ᱦᱚᱲ ᱜᱮ ᱚᱱᱠᱟᱱ ᱜᱮ, ᱟᱭᱳ ᱦᱚᱲ ᱜᱮ, ᱢᱟᱱᱮ ᱜᱚᱜᱚ ᱦᱚᱲ ᱦᱚᱸᱠᱚ ᱤᱭᱟᱹ ᱠᱚ, ᱯᱩᱨᱟᱹ ᱠᱚ ᱨᱟᱸᱜᱟᱣ ᱞᱮ ᱛᱟᱦᱮᱱ ᱠᱚ ᱵᱟᱹᱦᱩ ᱠᱚ, ᱡᱮ ᱨᱚᱲᱟᱢ ᱥᱮ, ᱦᱮᱸ, ᱟᱭᱳ ᱦᱚᱲ ᱜᱮ ᱡᱷᱚᱜᱽᱲᱟ ᱮᱦᱚᱵ ᱵᱟᱲᱟᱣᱫᱟ, ᱟᱭᱳ ᱦᱚᱲ ᱜᱮ᱾ ᱛᱚ ᱯᱩᱨᱟᱹ ᱢᱚᱛᱞᱚᱵ ᱡᱟᱦᱟᱱᱟᱜ ᱜᱮ ᱦᱟᱺᱰᱤ ᱵᱟᱵᱟ ᱦᱚᱲ ᱠᱚ ᱧᱩᱭᱟ, ᱛᱚ ᱟᱞᱮ ᱯᱚᱨᱤᱵᱟᱨ ᱠᱚᱨᱮ ᱢᱚᱛᱞᱚᱵ ᱡᱟᱦᱟᱸᱭ ᱦᱚᱸ ᱱᱩᱠᱩ ᱵᱚᱞᱮ ᱵᱟᱠᱚ ᱢᱮᱛᱟ ᱞᱮᱭᱟ ᱵᱚᱞᱮ ᱡᱮ ᱵᱚᱞᱮ ᱫᱮᱱ ᱵᱚᱱ ᱵᱩᱡᱷᱟᱹᱣ ᱮᱭᱟ ᱵᱟᱹᱦᱩ ᱱᱩᱭ ᱫᱚ ᱥᱮ ᱦᱟᱹᱱᱤ ᱫᱚ, ᱢᱟᱱᱮ ᱟᱞᱮ ᱵᱟᱞᱮ ᱧᱩᱭᱟ, ᱩᱱᱠᱩ ᱵᱟᱵᱟ ᱛᱟᱠᱚ ᱥᱮ ᱜᱚᱜᱚ ᱛᱟᱠᱚ ᱢᱚᱡᱽ ᱛᱮᱠᱚ ᱩᱱᱠᱩ ᱠᱚ ᱜᱚᱲᱚ ᱥᱚᱯᱚᱦᱚᱫ ᱠᱚ ᱮᱢ ᱞᱮᱱᱠᱷᱟᱱ, ᱦᱮᱸ, ᱵᱟᱹᱦᱩ ᱫᱚᱭᱟ ᱴᱷᱤᱠ ᱜᱮ ᱢᱮᱱᱫᱟᱭ ᱡᱮ ᱦᱟᱺᱰᱤ ᱯᱟᱹᱣᱨᱟᱹ ᱧᱩ ᱛᱮ ᱟᱵᱚ ᱵᱮᱨᱵᱟᱫᱚᱜ ᱠᱟᱱᱟ ᱵᱚᱱ, ᱟᱵᱚᱣᱟᱜ ᱵᱟᱵᱟ ᱦᱚᱯᱚᱱ ᱠᱚ ᱜᱷᱟᱴᱟᱣ ᱤᱫᱤᱜ ᱠᱟᱱᱟ ᱠᱚ, ᱛᱚ ᱟᱵᱚ ᱫᱚ ᱚᱠᱟ ᱠᱷᱚᱡ ᱥᱚᱝᱥᱟᱨ ᱫᱚ ᱵᱟᱲᱦᱟᱜ ᱛᱟᱵᱚᱱᱟ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚ ᱟᱵᱮᱱ ᱪᱮᱫ ᱞᱮᱠᱟ ᱵᱮᱱ ᱵᱩᱡᱷᱟᱹᱣ ᱠᱮᱫᱟ ᱛᱮᱦᱮᱧᱟᱜ ᱜᱟᱞᱢᱟᱨᱟᱣ ᱨᱮ? ᱴᱷᱤᱠ ᱜᱮ᱾ ᱴᱷᱤᱠ ᱜᱮ ᱵᱟᱝ? ᱦᱮᱸ᱾ ᱡᱮ ᱱᱚᱰᱮ ᱥᱩᱫᱷᱟᱹᱨ ᱫᱟᱲᱮᱭᱟᱜ ᱜᱮᱭᱟ ᱥᱮ ᱵᱟᱝ ᱥᱩᱫᱷᱟᱹᱨ ᱫᱟᱲᱮᱭᱟᱜᱼᱟ? ᱦᱮᱸ, ᱢᱮᱛᱟ ᱵᱟᱲᱟ ᱟᱠᱚᱣᱟ ᱮᱱᱛᱮᱫ ᱥᱩᱫᱷᱟᱹᱨ ᱫᱟᱠᱚ ᱥᱮ ᱵᱟᱝ ᱦᱟᱸᱜ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱵᱮᱱ ᱪᱮᱫ ᱞᱮᱠᱟ ᱵᱮᱱ ᱵᱩᱡᱷᱟᱹᱣ ᱠᱮᱫᱟ ᱛᱮᱦᱮᱧᱟᱜ ᱜᱟᱞᱢᱟᱨᱟᱣ ᱨᱮ? ᱢᱚᱡᱽ ᱜᱮ, ᱟᱹᱰᱤ ᱢᱚᱡᱽ᱾ ᱢᱚᱡᱽ ᱜᱮ ᱵᱟᱝ? ᱟᱨ ᱛᱮᱦᱮᱧᱟᱜ ᱜᱟᱞᱢᱟᱨᱟᱣ ᱨᱮ ᱱᱚᱰᱮᱱ ᱠᱚ ᱡᱟᱦᱟᱸ ᱛᱤᱱᱟᱹᱜ ᱜᱮ ᱢᱟᱱ ᱞᱤᱭᱟ ᱯᱟᱹᱴᱷᱩᱣᱟᱹ ᱠᱚ ᱥᱮ ᱚᱱᱠᱟ ᱵᱟᱵᱟ ᱛᱟᱠᱚ, ᱫᱟᱫᱟ ᱛᱟᱠᱚ ᱠᱚ ᱢᱮᱱᱟᱜ ᱠᱚᱣᱟ, ᱩᱱᱠᱩ ᱠᱚ ᱵᱚᱫᱚᱞ ᱫᱟᱲᱮᱭᱟᱜᱼᱟ ᱥᱮ ᱵᱟᱠᱚ ᱵᱚᱫᱚᱞ ᱫᱟᱲᱮᱭᱟᱜᱼᱟ? ᱵᱩᱡᱷᱟᱹᱣ ᱦᱩᱭᱩᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱱᱚᱛᱮ ᱟᱨᱦᱚᱸ ᱠᱚ ᱫᱩᱲᱩᱵ ᱵᱟᱲᱟ ᱟᱠᱟᱱ ᱛᱟᱵᱚᱱᱟ, ᱱᱩᱠᱩ ᱠᱚᱵᱚᱱ ᱠᱩᱞᱤ ᱠᱚᱣᱟ᱾ ᱯᱟᱹᱦᱤᱞ ᱟᱵᱮᱱᱟᱜ ᱯᱚᱨᱤᱪᱚᱭ ᱵᱮᱱ ᱞᱟᱹᱭᱟ᱾ ᱥᱩᱫᱷᱟᱹᱨ ᱟᱵᱚᱱ ᱥᱟᱱᱟᱢ ᱠᱚᱛᱮ ᱜᱮ᱾ ᱦᱮᱸ᱾ ᱥᱟᱱᱟᱢ ᱠᱚᱛᱮ ᱜᱮ, ᱦᱮᱸ᱾ ᱦᱮᱸ, ᱤᱱᱟᱹᱜᱮ᱾ ᱵᱟᱹᱜᱤ ᱦᱩᱭᱩᱜᱼᱟ᱾ ᱥᱟᱱᱟᱢ ᱠᱚᱜᱮ ᱵᱟᱹᱜᱤ ᱦᱩᱭᱩᱜᱼᱟ, ᱟᱯᱮ ᱠᱚ ᱜᱚᱲᱚ ᱟᱞᱮ ᱯᱮ᱾ ᱴᱷᱤᱠ ᱜᱮᱭᱟ, ᱟᱹᱰᱤ᱾ ᱛᱚ ᱟᱵᱮᱱ ᱪᱮᱫ ᱞᱮᱠᱟ ᱵᱮᱱ ᱵᱩᱡᱷᱟᱹᱣ ᱠᱮᱫᱟ ᱛᱮᱦᱮᱧᱟᱜ ᱜᱟᱞᱢᱟᱨᱟᱣ ᱨᱮ? ᱚᱱᱠᱟ ᱜᱮ ᱵᱚᱞᱮ, ᱦᱟᱺᱰᱤ ᱵᱟᱠᱚ ᱫᱚᱦᱚᱭ ᱠᱷᱟᱱ ᱫᱚ ᱚᱠᱟ ᱨᱮᱠᱚ ᱧᱟᱢᱟ ᱩᱱᱠᱩ? ᱦᱟᱺᱰᱤ ᱠᱚ ᱫᱚᱦᱚᱭ ᱠᱷᱟᱱ ᱫᱚ ᱪᱟᱞᱟᱜ ᱜᱮᱭᱟ ᱠᱚ ᱛᱚ, ᱩᱠᱩ ᱩᱠᱩ ᱛᱮ ᱧᱩᱭ ᱜᱮᱭᱟ ᱠᱚ᱾ ᱧᱩᱭ ᱜᱮᱭᱟ ᱵᱟᱝ? ᱦᱮᱸ? ᱦᱟᱺᱰᱤ ᱯᱟᱹᱨᱣᱟᱹ ᱯᱩᱨᱟᱹᱯᱩᱨᱤ ᱵᱚᱱᱫ ᱫᱚᱨᱠᱟᱨ ᱥᱮ ᱵᱟᱝ? ᱵᱟᱠᱷᱟᱡ ᱫᱚ ᱪᱮᱫ? ᱧᱩ ᱠᱟᱛᱮ ᱡᱤᱱᱫᱮᱜᱤ ᱜᱮ ᱵᱮᱨᱵᱟᱫᱚᱜ ᱠᱟᱱ ᱛᱟᱠᱚᱣᱟ ᱛᱚ, ᱟᱭᱳ ᱦᱚᱲ ᱫᱚ ᱟᱞᱮ ᱫᱚ ᱦᱟᱹᱡᱨᱤ ᱠᱟᱹᱢᱤ ᱠᱟᱛᱮ ᱜᱤᱫᱽᱨᱟᱹ ᱞᱮ ᱟᱹᱥᱩᱞ ᱠᱚᱣᱟ᱾ ᱵᱟᱠᱚ ᱵᱟᱹᱜᱤ ᱠᱷᱟᱡ ᱫᱚ ᱦᱟᱹᱡᱨᱤ ᱠᱟᱹᱢᱤ ᱦᱩᱭᱩᱜ ᱜᱮᱭᱟ᱾ ᱟᱨ ᱱᱚᱰᱮ ᱦᱟᱺᱰᱤ ᱧᱩ ᱵᱩᱞ ᱠᱟᱛᱮ ᱵᱟᱵᱟ ᱦᱚᱲ ᱚᱱᱠᱟ ᱠᱚ ᱫᱟᱞ ᱯᱮ ᱛᱟᱦᱮᱱᱟ ᱥᱮ ᱵᱟᱠᱚ ᱫᱟᱞ ᱯᱮ ᱛᱟᱦᱮᱱᱟ? ᱫᱟᱞ ᱡᱷᱚᱜᱽᱲᱟ ᱦᱩᱭᱩᱜ ᱛᱟᱦᱮᱱᱟ ᱯᱩᱨᱟᱹ᱾ ᱯᱩᱨᱟᱹ ᱡᱟᱹᱥᱛᱤ ᱵᱟᱝ? ᱪᱮᱫ ᱵᱟᱠᱷᱟᱡ, ᱚᱛᱟ ᱦᱚᱸ ᱦᱩᱭᱩᱜᱼᱟ, ᱫᱟᱞ ᱦᱚᱸ ᱦᱩᱭᱩᱜᱼᱟ᱾ ᱢᱟ᱾ ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱱᱚᱝᱠᱟ ᱵᱚᱭᱦᱟ ᱠᱚ ᱟᱹᱰᱤ ᱜᱟᱱ ᱱᱚᱰᱮᱱ ᱠᱚ ᱫᱤᱫᱤ ᱛᱟᱠᱚ ᱥᱮ ᱵᱟᱹᱦᱩ ᱛᱟᱠᱚ ᱥᱮ ᱜᱚᱜᱚ ᱛᱟᱠᱚ ᱠᱚ ᱟᱹᱰᱤ ᱢᱚᱡᱽ ᱢᱚᱡᱽ ᱠᱟᱛᱷᱟ ᱠᱚ ᱞᱟᱹᱭ ᱥᱚᱫᱚᱨ ᱠᱮᱫ ᱛᱟᱵᱚᱱᱟ ᱡᱮ ᱱᱚᱰᱮ ᱡᱟᱦᱟᱸ ᱛᱮᱦᱮᱧᱟᱜ ᱜᱟᱞᱢᱟᱨᱟᱣ ᱦᱩᱭ ᱞᱮᱱᱟ ᱱᱟᱥᱟ ᱢᱩᱠᱛᱤ ᱚᱵᱷᱤᱭᱟᱱ ᱨᱮᱭᱟᱜ, ᱛᱚ ᱱᱤᱭᱟᱹ ᱵᱟᱵᱚᱫ ᱛᱮᱜᱮ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱢᱩᱪᱟᱹᱫ ᱡᱚᱦᱟᱨ᱾